ᱠᱷᱚᱲᱚᱜᱽᱯᱩᱨ ᱛᱚᱞᱞᱟᱴ ᱨᱮᱱᱟᱜ ᱦᱚᱦᱚᱛᱮ ᱟᱵᱚᱣᱟᱜ ᱡᱟᱦᱟᱸ ᱫᱟᱨᱟᱭ ᱠᱟᱱᱟ ᱛᱚᱞᱟᱴ ᱢᱤᱫᱩᱱ ᱤᱫᱤ ᱠᱟᱛᱮ ᱛᱮᱦᱮᱧ ᱢᱩᱪᱟᱹᱫ ᱫᱩᱯᱲᱩᱵ᱾ ᱚᱱᱟ ᱫᱩᱯᱲᱩᱵ ᱨᱮ ᱥᱮᱴᱮᱨ ᱟᱠᱟᱱ ᱠᱷᱚᱲᱚᱜᱽᱯᱩᱨ ᱛᱚᱞᱞᱟᱴᱟᱜ ᱠᱟᱹᱨᱤᱜᱟᱨ ᱥᱟᱱᱟᱢ ᱢᱩᱞᱩᱠ ᱯᱟᱨᱜᱟᱱᱟ ᱵᱟᱵᱟ ᱥᱟᱶᱛᱮ ᱥᱟᱯᱟᱵ ᱠᱚ, ᱥᱟᱶᱛᱮ ᱯᱤᱲ ᱯᱟᱨᱜᱟᱱᱟ ᱵᱟᱵᱟ ᱥᱟᱯᱟᱵ ᱠᱚ, ᱢᱟᱹᱡᱷᱤ ᱵᱟᱵᱟ, ᱫᱤᱥᱩᱣᱟᱹ ᱠᱚ, ᱥᱟᱱᱟᱢ ᱠᱚᱜᱮ ᱠᱷᱚᱲᱚᱜᱽᱯᱩᱨ ᱛᱚᱞᱞᱟᱴ ᱯᱟᱦᱴᱟ ᱠᱷᱚᱱᱟᱜ ᱡᱚᱛᱷᱟᱛ ᱥᱟᱶᱛᱮ ᱢᱟᱹᱱ ᱪᱟᱞ ᱞᱤᱧ ᱮᱢ ᱮᱫᱟ᱾ ᱛᱮᱦᱮᱧᱟᱜ ᱟᱵᱚᱣᱟᱜ ᱡᱟᱦᱟᱸ ᱫᱩᱯᱲᱩᱵ, ᱱᱚᱣᱟ ᱠᱷᱚᱲᱚᱜᱽᱯᱩᱨ ᱢᱤᱫᱩᱱ ᱤᱫᱤ ᱠᱟᱛᱮ, ᱟᱫᱚ ᱥᱟᱱᱟᱢ ᱠᱚᱜᱮ ᱵᱚᱱ ᱵᱟᱲᱟᱭᱟ ᱱᱚᱣᱟ ᱢᱤᱫᱩᱱ ᱨᱮᱱᱟᱜ ᱡᱟᱦᱟᱸ ᱠᱟᱹᱢᱤ ᱦᱚᱨᱟ ᱵᱚᱱ ᱥᱟᱵ ᱟᱠᱟᱫᱟ, ᱢᱮᱱᱠᱷᱟᱱ ᱮᱴᱠᱮᱴᱚᱬᱮ ᱫᱚ ᱯᱨᱚᱛᱤᱱᱤᱭᱚᱛᱚ ᱞᱟᱜᱟᱣ ᱟᱠᱟ ᱜᱮ ᱢᱮᱱᱟᱜᱼᱟ ᱟᱵᱚ ᱠᱚ ᱛᱟᱭᱚᱢ ᱨᱮ᱾ ᱟᱫᱚ ᱚᱱᱟ ᱪᱤᱠᱟᱹ ᱞᱮᱠᱟᱛᱮ ᱳᱵᱷᱟᱨᱠᱟᱢ ᱟᱵᱚᱱ ᱮᱵᱚᱝ ᱪᱤᱠᱟᱹ ᱞᱮᱠᱟᱛᱮ ᱱᱚᱣᱟ ᱢᱤᱫᱩᱱ ᱵᱚᱱ ᱥᱟᱨ ᱥᱟᱹᱜᱩᱱᱟ, ᱚᱱᱟ ᱠᱚᱜᱮ ᱦᱟᱸᱜ ᱛᱮᱦᱮᱧ ᱫᱚᱵᱚᱱ ᱜᱟᱞᱢᱟᱨᱟᱣᱟ᱾ ᱚᱱᱟ ᱞᱟᱦᱟᱨᱮ ᱛᱚᱞᱟᱴ ᱯᱟᱨᱜᱟᱱᱟ ᱵᱟ ᱦᱤᱡᱩᱜ ᱠᱟᱱᱟ ᱦᱟᱸᱜ, ᱨᱟᱥᱛᱟ ᱨᱮᱜᱮ ᱢᱮᱱᱟᱭᱟ᱾ ᱟᱫᱚ ᱟᱹᱞᱤᱧ ᱦᱚᱸᱞᱤᱧ ᱵᱤᱞᱚᱢ ᱧᱚᱜ ᱠᱟᱱᱟ, ᱚᱱᱟ ᱤᱠᱟᱹ ᱞᱤᱧ ᱠᱷᱚᱡᱚᱜ ᱠᱟᱱᱟ, ᱠᱟᱨᱚᱱ ᱟᱹᱞᱤᱧ ᱱᱟᱹᱭ ᱦᱟᱱᱟ ᱥᱟᱦᱟ ᱠᱷᱚᱱ ᱱᱚᱛᱮ ᱠᱷᱚᱱᱟᱜ ᱞᱤᱧ ᱦᱤᱡᱩᱜ ᱠᱟᱱᱟ, ᱟᱨ ᱮᱠᱮᱴᱟ ᱨᱟᱥᱛᱟ ᱵᱟᱹᱞᱤᱧ ᱵᱟᱲᱟᱭ ᱠᱷᱟᱹᱛᱤᱨ ᱦᱟᱱᱛᱮ ᱱᱟᱛᱮ ᱞᱤᱧ ᱢᱚᱦᱰᱟ ᱜᱚᱫ ᱞᱮᱱᱟ᱾ ᱟᱫᱚ ᱱᱤᱛᱚᱜ ᱫᱚ ᱦᱟᱸᱜ ᱯᱩᱭᱞᱩ ᱨᱮ ᱟᱵᱚᱨᱮᱱ ᱡᱮᱞᱟ ᱥᱩᱥᱟᱹᱨᱤᱭᱟᱹ ᱯᱨᱚᱯᱷᱮᱥᱚᱨ ᱩᱱᱠᱩ ᱵᱟᱹᱵᱩ ᱢᱤᱫ ᱵᱟᱨ ᱠᱟᱛᱷᱟ ᱞᱟᱹᱭ ᱟᱸᱡᱚᱢ ᱟᱵᱚᱱᱟ᱾ ᱛᱮᱦᱮᱧᱟᱜ ᱱᱚᱣᱟ ᱛᱚᱞᱟᱴ ᱢᱤᱫᱩᱱ ᱤᱫᱤ ᱠᱟᱛᱮ ᱫᱤᱥ ᱦᱩᱫᱤᱥ ᱥᱮ ᱪᱮᱫ ᱵᱮᱣᱨᱟ ᱠᱚ ᱟᱹᱜᱩ ᱠᱟᱫᱟ, ᱚᱱᱟ ᱠᱚ ᱞᱟᱹᱭ ᱥᱚᱫᱚᱨ ᱟᱵᱚᱱ ᱠᱷᱟᱱ ᱛᱟᱦᱚᱞᱮ ᱱᱟᱯᱟᱭᱚᱜᱼᱟ᱾ ᱚᱱᱟ ᱠᱷᱟᱹᱛᱤᱨ ᱱᱮᱦᱚᱨᱟᱭ ᱵᱤᱱ ᱟᱨ ᱢᱤᱫ ᱵᱟᱨ ᱠᱟᱛᱷᱟ ᱞᱟᱹᱭ ᱠᱷᱟᱹᱛᱤᱨ᱾ ᱛᱮᱦᱮᱧ ᱱᱚᱣᱟ ᱪᱚᱠ ᱢᱚᱠᱨᱟᱢᱯᱩᱨ ᱥᱠᱩᱞ ᱰᱟᱹᱦᱤ ᱨᱮ ᱡᱟᱦᱟᱸ ᱜᱟᱞᱢᱟᱨᱟᱣ ᱵᱚ ᱥᱟᱯᱲᱟᱣ ᱟᱠᱟᱫ, ᱜᱟᱞᱢᱟᱨᱟᱣ ᱠᱚ ᱥᱟᱯᱲᱟᱣ ᱟᱠᱟᱫ ᱛᱟᱵᱚ ᱯᱟᱨᱜᱟᱱᱟ ᱵᱟᱵᱟ ᱠᱚ, ᱱᱚᱣᱟ ᱜᱟᱞᱢᱟᱨᱟᱣ ᱨᱮ ᱥᱮᱴᱮᱨ ᱟᱠᱟᱱ ᱥᱟᱱᱟᱢ ᱯᱟᱨᱜᱟᱱᱟ ᱵᱟᱵᱟ, ᱢᱟᱹᱡᱷᱤ ᱵᱟᱵᱟ, ᱢᱟᱹᱡᱷᱤ ᱟᱭᱳ, ᱢᱟᱹᱡᱷᱤ ᱦᱚᱯᱚᱱ, ᱢᱟᱹᱡᱷᱤ ᱦᱚᱯᱚᱱ ᱮᱨᱟ, ᱠᱤᱢᱤᱱ, ᱥᱟᱱᱟᱢ ᱠᱚᱜᱮ ᱤᱧ ᱯᱟᱦᱴᱟ ᱠᱷᱚᱱ ᱞᱟᱥᱟᱲᱦᱮᱫ ᱜᱚᱰ ᱡᱚᱦᱟᱨ᱾ ᱤᱧ ᱫᱚ ᱱᱟᱦᱟᱜ ᱠᱤᱪᱷᱩ ᱠᱟᱛᱷᱟᱧ ᱞᱟᱹᱭᱟ, ᱡᱮᱦᱮᱛᱩ ᱟᱥᱚᱞ ᱜᱟᱞᱢᱟᱨᱟᱣ ᱛᱟᱵᱚ ᱟᱹᱣᱨᱤ ᱮᱦᱚᱵᱚᱜᱼᱟ, ᱚᱱᱟ ᱨᱤᱞᱮᱴᱮᱰ ᱠᱟᱱ ᱜᱮᱭᱟ᱾ ᱟᱵᱚᱣᱟᱜ ᱡᱮᱦᱮᱛᱩ ᱡᱚᱛᱚ ᱜᱮᱵᱚ ᱵᱟᱲᱟᱭᱟ ᱱᱟᱥᱮᱱᱟᱜ ᱮᱴᱠᱮᱴᱚᱬᱮ ᱥᱮ ᱡᱟᱸᱜᱮ ᱫᱟᱨᱟᱢ ᱥᱤᱨᱡᱟᱹᱜ ᱠᱟᱱᱟ᱾ ᱟᱫᱚ ᱪᱮᱫᱟᱜ ᱥᱤᱨᱡᱟᱹᱜ ᱠᱟᱱᱟ, ᱚᱱᱟ ᱠᱚ ᱚᱠᱟ ᱞᱮᱠᱟ ᱵᱚ ᱡᱟᱸᱜᱮ ᱫᱟᱨᱟᱢᱟ ᱥᱮ ᱚᱱᱟ ᱠᱚ ᱚᱠᱟ ᱞᱮᱠᱟ, ᱚᱱᱟ ᱠᱚ ᱛᱟᱞᱟ ᱦᱟᱛᱮᱫ ᱜᱮ ᱥᱮ ᱚᱱᱟ ᱠᱚ ᱟᱛᱮᱫ ᱜᱮᱵᱚ ᱠᱟᱹᱢᱤ ᱫᱟᱲᱮᱭᱟᱜ ᱢᱟ ᱵᱮᱥᱛᱮ, ᱚᱱᱟ ᱠᱚ ᱵᱟᱠᱷᱨᱟ ᱛᱮᱜᱮ ᱱᱟᱦᱟᱜ ᱢᱤᱫ ᱵᱟᱨ ᱠᱟᱛᱷᱟᱧ ᱞᱟᱹᱭ ᱥᱚᱫᱚᱨᱟ᱾ ᱮᱦᱚᱵ ᱨᱤᱧ ᱢᱮᱱᱟ ᱡᱮ ᱟᱵᱚ ᱫᱚ ᱱᱚᱣᱟ ᱵᱷᱟᱨᱚᱛ ᱫᱤᱥᱚᱢ ᱨᱮᱱ ᱟᱹᱫᱤᱵᱟᱹᱥᱤ ᱠᱚ ᱢᱩᱫᱽᱨᱮ ᱥᱟᱱᱛᱟᱲ ᱠᱟᱱᱟ ᱵᱚᱱ᱾ ᱵᱷᱟᱨᱚᱛ ᱫᱤᱥᱚᱢ ᱨᱮᱱᱟᱜ ᱡᱟᱦᱟᱸ ᱵᱮᱵᱚᱥᱛᱷᱟ ᱢᱮᱱᱟᱜᱼᱟ, ᱱᱚᱣᱟ ᱫᱚᱵᱚ ᱵᱟᱲᱟᱭ ᱜᱮᱭᱟ᱾ ᱱᱚᱣᱟ ᱵᱮᱵᱚᱥᱛᱷᱟ ᱦᱚᱸ ᱢᱟᱱᱟᱣ ᱦᱩᱭ ᱟᱵᱚᱣᱟ, ᱟᱨ ᱟᱵᱚᱣᱟᱜ ᱢᱟᱹᱡᱷᱤ ᱟᱹᱨᱤ ᱡᱟᱦᱟᱸ ᱠᱟᱱᱟ, ᱱᱚᱣᱟ ᱵᱚ ᱢᱟᱱᱟᱣᱮᱫ ᱜᱮᱭᱟ ᱟᱹᱛᱩ ᱞᱮᱵᱮᱞ ᱨᱮ᱾ ᱢᱮᱱᱠᱷᱟᱱ ᱪᱮᱛᱟᱱ ᱞᱮᱵᱮᱞ ᱨᱮᱫᱚ ᱟᱵᱚᱣᱟᱜ ᱵᱮᱵᱚᱥᱛᱷᱟ ᱛᱤᱱᱟᱹᱜ ᱠᱚ ᱢᱟᱱᱟᱣ ᱵᱟᱛᱟᱣᱮᱫᱼᱟ, ᱱᱚᱣᱟ ᱫᱚ ᱱᱟᱦᱟᱜ ᱟᱵᱚ ᱵᱮᱥ ᱴᱷᱤᱠ ᱡᱚᱛᱚ ᱦᱚᱲ ᱯᱟᱞᱮᱱ ᱵᱟᱝ ᱵᱚ ᱵᱟᱲᱟᱭᱟ᱾ ᱥᱮ ᱵᱟᱲᱟᱭ ᱨᱮᱦᱚᱸ ᱵᱚ, ᱛᱤᱱᱟᱹᱜ ᱚᱱᱟ ᱨᱮᱱᱟᱜ ᱱᱟᱦᱟᱜ ᱢᱮᱱᱟᱜᱼᱟ, ᱱᱚᱣᱟ ᱠᱚ ᱠᱟᱹᱡ ᱵᱩᱡᱷᱟᱹᱣ ᱨᱮᱱᱟᱜ ᱞᱟᱹᱠᱛᱤ ᱢᱮᱱᱟᱜ ᱛᱟᱵᱚᱱᱟ᱾ ᱟᱫᱚ ᱚᱱᱟᱜᱮ ᱱᱤᱛᱚᱜᱟᱜ ᱯᱚᱨᱤᱥᱛᱷᱤᱛᱤ ᱠᱷᱚᱱᱤᱧ ᱮᱦᱚᱵᱟ᱾ ᱱᱤᱛᱚᱜ ᱡᱟᱦᱟᱸ ᱯᱳᱥᱴᱟᱨ ᱱᱟᱦᱟᱜ ᱠᱚ ᱥᱟᱢᱟᱝ ᱟᱵᱚᱱ ᱠᱟᱱᱟ, ᱱᱚᱣᱟ ᱫᱚ ᱮᱣᱮᱨᱱᱮᱥ ᱯᱨᱳᱜᱨᱟᱢ ᱥᱟᱶᱛᱮ ᱛᱚᱞᱟᱴ ᱦᱮᱞᱢᱮᱞ ᱵᱟᱠᱷᱨᱟ ᱠᱟᱱᱟ᱾ ᱟᱫᱚ ᱡᱚᱠᱷᱚᱱ ᱜᱮ ᱱᱚᱣᱟ ᱨᱮᱱᱟᱜ ᱠᱟᱹᱢᱤ ᱪᱟᱞᱟᱜ ᱠᱟᱱᱟ, ᱟᱫᱚ ᱛᱚᱞᱟᱴ ᱯᱟᱨᱜᱟᱱᱟ ᱵᱟᱵᱟ ᱴᱷᱮᱱ ᱠᱷᱚᱱ ᱜᱮ ᱤᱧ ᱠᱷᱚᱵᱚᱨᱤᱧ ᱧᱟᱢᱮᱜᱼᱟ ᱡᱮ ᱵᱟᱝ, ᱯᱨᱚᱥᱟᱥᱚᱱ ᱯᱟᱦᱴᱟ ᱠᱷᱚᱱ ᱱᱚᱣᱟ ᱨᱮ ᱜᱚᱲᱚ ᱵᱟᱝ ᱠᱚ ᱮᱢᱚᱜ ᱥᱮ ᱱᱚᱣᱟ, ᱦᱳᱭ ᱱᱟᱦᱟᱜ ᱱᱚᱣᱟ ᱨᱮ ᱟᱠᱚ ᱯᱷᱳᱨᱥ ᱵᱟᱠᱚ ᱮᱢ ᱫᱟᱲᱮᱭᱟᱠᱚᱣᱟ, ᱱᱚᱝᱠᱟᱱ ᱠᱟᱛᱷᱟ ᱠᱚ ᱞᱟᱹᱭ ᱟᱠᱟᱫᱼᱟ᱾ ᱢᱟᱱᱮ ᱤᱱᱰᱟᱭᱨᱮᱠᱴ ᱵᱷᱟᱵ ᱛᱮᱫᱚ ᱱᱟᱦᱟᱜ ᱠᱚ ᱤᱜᱱᱳᱨᱮᱜᱼᱟ᱾ ᱵᱮᱯᱟᱨᱴᱟᱜ ᱫᱚ ᱦᱩᱭᱩᱜ ᱠᱟᱱᱟ, ᱟᱵᱚ ᱦᱚᱸᱛᱚ ᱱᱚᱣᱟ ᱵᱷᱟᱨᱚᱛ ᱫᱤᱥᱚᱢ ᱨᱮᱱ ᱠᱟᱱ ᱜᱮᱭᱟ ᱵᱚ᱾ ᱱᱚᱰᱮᱱᱟᱜ ᱡᱟᱦᱟᱸ ᱛᱤᱱᱟᱹᱜ ᱜᱮ ᱥᱩᱡᱳᱜᱽ ᱥᱩᱵᱤᱫᱷᱟ ᱢᱮᱱᱟᱜ, ᱚᱱᱟᱨᱮ ᱟᱵᱚᱣᱟᱜ ᱦᱚᱸ ᱚᱫᱷᱤᱠᱟᱨ ᱢᱮᱱᱟᱜᱼᱟ᱾ ᱛᱮᱦᱮᱧ ᱟᱵᱚ ᱡᱟᱦᱟᱸ ᱜᱮᱵᱚ ᱠᱟᱹᱢᱤ ᱠᱟᱱᱟ, ᱟᱵᱚ ᱵᱟᱠᱷᱨᱟ ᱵᱚ ᱠᱟᱹᱢᱤ ᱠᱟᱱᱟ, ᱢᱮᱱᱠᱷᱟᱱ ᱟᱵᱚ ᱵᱟᱠᱷᱨᱟ ᱠᱤ ᱱᱚᱣᱟ ᱫᱤᱥᱚᱢ ᱵᱟᱠᱷᱨᱟ ᱵᱟᱝ ᱠᱟᱱᱟ? ᱢᱟ ᱩᱭᱦᱟᱹᱨ ᱵᱟᱵᱚ, ᱡᱩᱫᱤ ᱱᱚᱣᱟ ᱵᱷᱟᱨᱚᱛ ᱫᱤᱥᱚᱢ ᱨᱮᱱ ᱟᱵᱚ ᱢᱤᱫᱴᱟᱝ ᱯᱟᱨᱴ ᱠᱟᱱᱟ ᱵᱚ, ᱛᱟᱦᱞᱮ ᱟᱵᱚ ᱵᱟᱠᱷᱨᱟ, ᱟᱵᱚᱣᱟᱜ ᱵᱷᱟᱹᱞᱟᱹᱭ ᱵᱟᱠᱷᱨᱟ ᱠᱤ ᱫᱤᱥᱚᱢ ᱵᱟᱠᱷᱨᱟ ᱵᱟᱝ ᱠᱟᱱᱟ? ᱫᱤᱥᱚᱢ ᱵᱟᱠᱷᱨᱟ ᱠᱟᱱᱟ᱾ ᱢᱮᱱᱠᱷᱟᱱ ᱥᱚᱢᱚᱥᱥᱟ ᱫᱚ ᱱᱚᱣᱟ ᱠᱟᱱᱟ, ᱟᱵᱚ ᱪᱮᱫ ᱵᱚ ᱠᱷᱚᱡᱽ ᱠᱟᱱᱟ, ᱪᱮᱫ ᱵᱚ ᱠᱟᱹᱢᱤ ᱠᱟᱱᱟ, ᱚᱱᱟ ᱫᱤᱥᱚᱢ ᱡᱟᱠᱟᱛ ᱨᱮ ᱥᱮ ᱟᱵᱚᱣᱟᱜ ᱵᱟᱭᱨᱮ, ᱢᱟᱱᱮ ᱟᱵᱚᱣᱟᱜ ᱥᱟᱶᱛᱟ ᱠᱷᱚᱱ ᱵᱟᱭᱨᱮ ᱨᱮ ᱡᱟᱦᱟᱸ ᱛᱤᱱᱟᱹᱜ ᱜᱮ ᱢᱮᱱᱟᱜ ᱠᱚᱣᱟ, ᱩᱱᱠᱩ ᱛᱤᱱᱟᱹᱜ ᱵᱚ ᱵᱟᱲᱟᱭ ᱦᱚᱪᱚ ᱟᱠᱟᱫ ᱠᱚᱣᱟ? ᱟᱢ ᱢᱤᱫᱴᱟᱝ ᱚᱸᱰᱮᱢ ᱪᱤᱠᱟᱭᱮᱫᱼᱟ ᱪᱮᱫ ᱪᱚ ᱱᱟᱦᱟᱜ ᱢᱟᱴᱷ ᱨᱮ, ᱤᱧ ᱧᱮᱞᱛᱮ ᱵᱟᱹᱧ ᱵᱩᱡᱷᱟᱹᱣ ᱫᱟᱲᱮᱭᱟᱜ ᱠᱟᱱᱟ ᱟᱢ ᱪᱮᱫ ᱮᱢ ᱪᱤᱠᱟᱭᱮᱫᱼᱟ᱾ ᱤᱧ ᱪᱮᱫ ᱤᱧ ᱢᱮᱱᱟ? ᱩᱱᱤ ᱫᱚ ᱯᱟᱜᱽᱞᱟ ᱜᱮᱭᱟᱭ, ᱩᱱᱤ ᱫᱚ ᱵᱟᱹᱲᱤᱡ ᱮ ᱠᱟᱹᱢᱤᱭᱮᱫᱼᱟ, ᱡᱟᱦᱟᱱᱟᱜ ᱜᱮᱛᱚᱧ ᱢᱮᱱᱟ᱾ ᱡᱮᱦᱮᱛᱩ ᱱᱟᱦᱟᱜ ᱤᱧ ᱫᱚ ᱟᱢᱟᱜ ᱥᱟᱶᱛᱟ ᱨᱤᱱ ᱵᱟᱝ ᱠᱟᱹᱱᱟᱹᱧ ᱥᱮ ᱟᱢ ᱵᱟᱹᱧ ᱠᱩᱥᱤᱭᱟᱢᱟ, ᱛᱟᱦᱞᱮ ᱟᱢᱟᱜ ᱵᱷᱟᱹᱜᱤ ᱫᱚ ᱱᱟᱦᱟᱜ ᱵᱟᱹᱧ ᱢᱮᱱᱮᱫᱼᱟ᱾ ᱮᱵᱚᱝ ᱟᱢ ᱦᱚᱸ ᱱᱚᱣᱟᱢ ᱵᱷᱩᱞᱮᱜᱼᱟ ᱡᱮ ᱟᱢ ᱪᱮᱫ ᱮᱢ ᱠᱟᱹᱢᱤ ᱠᱟᱱᱟ, ᱚᱱᱟ ᱵᱟᱢ ᱞᱟᱹᱭᱮᱜᱼᱟ᱾ ᱠᱟᱹᱡ ᱱᱟᱜ ᱩᱭᱦᱟᱹᱨ ᱨᱮᱱᱟᱜ ᱠᱟᱛᱷᱟᱧ ᱢᱮᱱᱮᱜᱼᱟ ᱱᱚᱣᱟ ᱫᱚ᱾ ᱛᱮᱦᱮᱧ ᱟᱵᱚ ᱪᱮᱫ ᱵᱚ ᱠᱟᱹᱢᱤ ᱞᱟᱹᱜᱤᱫᱚᱜ ᱠᱟᱱᱟ, ᱟᱵᱚᱣᱟᱜ ᱵᱮᱵᱚᱥᱛᱷᱟ ᱢᱟᱹᱡᱷᱤ ᱟᱹᱨᱤ ᱛᱟᱞᱟᱛᱮ ᱪᱮᱫ ᱵᱚ ᱠᱟᱹᱢᱤ ᱠᱟᱱᱟ, ᱱᱚᱣᱟ ᱟᱵᱚ ᱡᱟᱦᱟᱸᱭ ᱫᱚ ᱥᱟᱥᱚᱱ ᱠᱚ ᱪᱟᱞᱟᱣᱮᱜᱼᱟ, ᱯᱟᱵᱽᱞᱤᱠ ᱨᱤᱯᱨᱮᱡᱮᱱᱴᱮᱴᱤᱵᱷ ᱦᱩᱭᱩᱜᱼᱟ ᱠᱚ, ᱭᱟ ᱛᱚ ᱱᱮᱛᱟ ᱠᱟᱱᱟ ᱠᱚ, ᱟᱨ ᱵᱟᱠᱷᱟᱱ ᱜᱚᱵᱷᱢᱮᱱᱴ ᱨᱮᱱ ᱚᱯᱷᱤᱥᱟᱨ ᱠᱟᱱᱟ ᱠᱚ, ᱚᱧᱪᱚᱞ ᱞᱮᱵᱮᱞ, ᱵᱞᱚᱠ ᱞᱮᱵᱮᱞ, ᱡᱮᱞᱟ ᱞᱮᱵᱮᱞ, ᱨᱟᱡᱽᱡᱚ ᱞᱮᱵᱮᱞ, ᱫᱤᱥᱚᱢ ᱞᱮᱵᱮᱞ, ᱩᱱᱠᱩ ᱛᱤᱱᱟᱹᱜ ᱵᱚ ᱵᱟᱲᱟᱭ ᱦᱚᱪᱚ ᱟᱠᱟᱫ ᱠᱚᱣᱟ ᱡᱮ ᱟᱞᱮ ᱢᱟᱹᱡᱷᱤ ᱟᱹᱨᱤ ᱛᱟᱞᱟᱛᱮ ᱪᱮᱫ ᱠᱚᱞᱮ ᱠᱟᱹᱢᱤ ᱠᱟᱱᱟ? ᱡᱩᱫᱤ ᱵᱟᱵᱚ ᱵᱟᱲᱟᱭ ᱦᱚᱪᱚ ᱟᱠᱟᱫ ᱠᱚᱣᱟ, ᱮᱱᱠᱷᱟᱱ ᱩᱱᱠᱩ ᱡᱟᱦᱟᱸ ᱜᱮ ᱱᱟᱦᱟᱜ ᱟᱢ ᱠᱟᱹᱢᱤ ᱠᱟᱱ ᱫᱚᱢ, ᱤᱧ ᱠᱟᱹᱢᱤ ᱠᱟᱱ ᱫᱚ, ᱟᱫᱚ ᱠᱚ ᱢᱮᱱᱟ, "ᱱᱩᱠᱩ ᱫᱚ ᱵᱷᱟᱹᱜᱤ ᱦᱚᱲ ᱫᱚᱞᱮ ᱵᱟᱠᱚ ᱵᱟᱝ ᱠᱟᱱᱟ ᱠᱚ᱾" ᱪᱮᱫᱟᱜ? ᱪᱮᱫᱟᱜ ᱛᱚ ᱟᱡᱟᱜ ᱠᱟᱛᱷᱟ ᱵᱟᱵᱚ ᱟᱸᱡᱚᱢᱮᱜᱼᱟ᱾ ᱮᱵᱚᱝ ᱩᱱᱠᱩ ᱥᱟᱞᱟᱜ ᱛᱮ ᱟᱨᱦᱚᱸ ᱢᱤᱫᱴᱟᱝ ᱵᱟᱹᱲᱤᱡ ᱫᱟᱲᱮ ᱢᱮᱱᱟᱜᱼᱟ ᱥᱚᱵ ᱥᱚᱢᱚᱭ᱾ ᱠᱤᱪᱷᱩ ᱦᱚᱲ ᱫᱚ ᱟᱠᱚᱣᱟᱜ ᱯᱷᱟᱭᱫᱟ ᱞᱟᱹᱜᱤᱫ ᱛᱮ ᱡᱟᱦᱟᱸ ᱨᱟᱡᱽᱟᱹᱨᱤ ᱨᱮᱱᱟᱝ ᱫᱟᱲᱮ, ᱚᱱᱟ ᱠᱚ ᱵᱮᱵᱚᱦᱟᱨᱮᱜᱼᱟ᱾ ᱚᱠᱚᱭ ᱠᱚ ᱵᱮᱵᱚᱦᱟᱨᱮᱜᱼᱟ, ᱱᱚᱣᱟ ᱫᱚ ᱤᱧ ᱠᱷᱚᱱ ᱡᱟᱹᱥᱛᱤ ᱟᱯᱮ ᱯᱮ ᱵᱟᱲᱟᱭᱟ᱾ ᱤᱧ ᱫᱚ ᱚᱠᱚᱭ ᱦᱚᱸ ᱧᱩᱛᱩᱢ ᱟᱛᱮ ᱫᱚ ᱵᱟᱝ, ᱟᱵᱚ ᱦᱚᱲ ᱦᱚᱸᱠᱚ ᱦᱩᱭ ᱫᱟᱲᱮᱭᱟᱜᱼᱟ ᱟᱨ ᱫᱤᱠᱩ ᱦᱚᱸᱠᱚ ᱦᱩᱭ ᱫᱟᱲᱮᱭᱟᱜᱼᱟ᱾ ᱛᱟᱦᱚᱞᱮ ᱠᱷᱟᱱ ᱟᱵᱚ ᱪᱮᱠᱟ ᱵᱚ ᱵᱟᱲᱟᱭ ᱦᱚᱪᱚ ᱠᱚᱣᱟ ᱡᱮ ᱟᱵᱚ ᱪᱮᱫ ᱵᱚ ᱠᱟᱹᱢᱤ ᱞᱟᱹᱜᱤᱫᱚᱜ ᱠᱟᱱᱟ, ᱚᱱᱟ ᱠᱟᱹᱢᱤ ᱫᱚ ᱪᱮᱫ ᱠᱟᱱᱟ? ᱟᱵᱚ ᱱᱚᱣᱟ ᱵᱚ ᱵᱟᱲᱟᱭ ᱦᱚᱪᱚ ᱟᱠᱟᱫ ᱠᱚᱣᱟ? ᱤᱧ ᱮᱦᱚᱵ ᱟᱹᱛᱩ ᱞᱮᱵᱮᱞ ᱠᱷᱚᱱᱤᱧ ᱮᱦᱚᱵᱟ᱾ ᱛᱮᱦᱮᱧ ᱟᱹᱛᱩ ᱞᱮᱵᱮᱞ ᱨᱮᱫᱚ ᱜᱚᱵᱷᱢᱮᱱᱴ ᱨᱮᱱ ᱚᱯᱷᱤᱥᱟᱨ ᱫᱚ ᱵᱟᱹᱱᱩᱜ ᱠᱚᱣᱟ, ᱦᱚᱭᱛᱳ ᱜᱚᱵᱷᱢᱮᱱᱴ ᱨᱮᱱ ᱫᱚ ᱢᱟᱥᱴᱟᱨ ᱢᱮᱱᱟᱜ ᱠᱚᱣᱟ, ᱟᱨ ᱵᱟᱠᱷᱟᱱ ᱣᱟᱨᱰ ᱢᱮᱢᱵᱟᱨ ᱢᱮᱱᱟᱜ ᱠᱚᱣᱟ᱾ ᱩᱱᱠᱩ ᱛᱤᱱᱟᱹᱜ ᱵᱚ ᱵᱟᱲᱟᱭ ᱦᱚᱪᱚ ᱟᱠᱟᱫ ᱠᱚᱣᱟ ᱡᱮ ᱟᱞᱮᱭᱟᱜ ᱢᱟᱹᱡᱷᱤ ᱵᱮᱵᱚᱥᱛᱷᱟ ᱨᱮᱫᱚ ᱪᱮᱫ ᱪᱮᱫ ᱞᱮ ᱠᱟᱹᱢᱤᱭᱟ? ᱤᱧ ᱫᱚ ᱢᱚᱪᱟ ᱠᱟᱛᱷᱟ ᱫᱚ ᱱᱚᱰᱮ ᱫᱚ ᱵᱟᱹᱧ ᱨᱚᱲᱮᱫᱼᱟ, ᱠᱟᱨᱚᱱ ᱢᱚᱪᱟ ᱠᱟᱛᱷᱟ ᱨᱮᱱᱟᱝ ᱫᱟᱢ ᱫᱚ ᱥᱚᱨᱠᱟᱨᱤ ᱞᱮᱵᱮᱞ ᱨᱮᱫᱚ ᱵᱟᱹᱱᱩᱜ ᱟᱱᱟᱝ᱾ ᱱᱚᱣᱟ ᱡᱩᱫᱤ ᱵᱚ ᱵᱟᱲᱟᱭᱟ ᱮᱱᱠᱷᱟᱱ ᱱᱟᱯᱟᱭ ᱠᱟᱛᱷᱟ ᱠᱟᱱᱟ, ᱡᱩᱫᱤ ᱵᱟᱵᱚ ᱵᱟᱲᱟᱭᱟ ᱮᱱᱠᱷᱟᱱ ᱫᱚᱵᱚ ᱵᱟᱲᱟᱭ ᱠᱟᱜ ᱢᱟ᱾ ᱥᱚᱨᱠᱟᱨᱤ ᱞᱮᱵᱮᱞ ᱨᱮ ᱡᱟᱦᱟᱸ ᱜᱮᱢ ᱠᱟᱹᱢᱤᱭᱟ, ᱢᱚᱪᱟᱛᱮᱢ ᱨᱚᱲ ᱠᱟᱜᱼᱟ, ᱜᱟᱯᱟᱭ ᱢᱮᱱᱟ ᱦᱳᱭᱛᱳ ᱨᱚᱲ ᱠᱟᱜ ᱜᱮᱪᱚᱝ, ᱯᱨᱚᱢᱟᱱ ᱢᱟ ᱵᱟᱹᱱᱩᱜ ᱟᱱᱟ᱾ ᱛᱟᱦᱚᱞᱮ ᱟᱵᱚ ᱪᱮᱫ ᱵᱚ ᱠᱟᱹᱢᱤ ᱠᱟᱱᱟ, ᱟᱵᱚ ᱵᱚ ᱚᱠᱚᱭ ᱠᱟᱱᱟ, ᱪᱮᱫ ᱠᱟᱹᱢᱤ ᱫᱚ ᱟᱵᱚᱣᱟᱜ ᱩᱫᱽᱫᱮᱥᱥᱚ ᱠᱟᱱᱟ, ᱱᱚᱣᱟ ᱡᱩᱫᱤ ᱵᱟᱵᱚ ᱵᱟᱲᱟᱭ ᱦᱚᱪᱚ ᱠᱚᱣᱟ, ᱫᱤᱱᱟᱹᱢ ᱜᱮ, ᱛᱮᱦᱮᱧ ᱫᱚ ᱵᱟᱝ ᱜᱮ, ᱥᱮᱫᱟᱭ ᱠᱷᱚᱱ ᱱᱚᱣᱟ ᱯᱨᱚᱵᱞᱮᱢ ᱦᱮᱡ ᱟᱹᱜᱩ ᱟᱠᱟᱱᱟ, ᱱᱚᱣᱟ ᱚᱥᱩᱵᱤᱫᱷᱟ ᱦᱩᱭ ᱟᱠᱟᱱᱟ, ᱛᱮᱦᱮᱧ ᱡᱟᱦᱟᱸ ᱦᱩᱭᱩᱜ ᱠᱟᱱᱟ ᱚᱱᱟ ᱜᱮ ᱢᱤᱫᱴᱟᱝ ᱚᱥᱩᱵᱤᱫᱷᱟ ᱠᱟᱱᱟ᱾ ᱵᱟᱵᱚ ᱵᱟᱲᱟᱭ ᱦᱚᱪᱚ ᱟᱠᱟᱫᱮᱭᱟ ᱛᱮᱦᱮᱧ ᱟᱵᱚ ᱚᱧᱪᱚᱞ ᱚᱯᱷᱤᱥ ᱡᱮ ᱟᱞᱮ ᱫᱚ ᱪᱮᱫ ᱞᱮ ᱠᱟᱹᱢᱤ ᱞᱟᱹᱜᱤᱫᱚᱜ ᱠᱟᱱᱟ, ᱵᱟᱵᱚ ᱵᱟᱲᱟᱭ ᱦᱚᱪᱚ ᱟᱠᱟᱫᱮᱭᱟ ᱵᱞᱚᱠ ᱚᱯᱷᱤᱥ ᱟᱵᱚ ᱪᱮᱫ ᱵᱚ ᱠᱟᱹᱢᱤ ᱠᱟᱱᱟ, ᱵᱟᱵᱚ ᱵᱟᱲᱟᱭ ᱦᱚᱪᱚ ᱟᱠᱟᱫᱮᱭᱟ ᱛᱷᱟᱱᱟ ᱨᱮ ᱟᱵᱚ ᱪᱮᱫ ᱵᱚ ᱠᱟᱹᱢᱤ ᱠᱟᱱᱟ, ᱵᱟᱵᱚ ᱵᱟᱲᱟᱭ ᱦᱚᱪᱚ ᱟᱠᱟᱫ ᱠᱚᱣᱟ ᱟᱨᱦᱚᱸ ᱡᱟᱦᱟᱸᱭ ᱠᱚᱫᱚ ᱟᱵᱚ ᱱᱚᱣᱟ ᱠᱚ ᱢᱚᱱᱮᱭᱮᱫᱼᱟ ᱡᱮ ᱱᱩᱠᱩ ᱫᱚ ᱵᱟᱹᱲᱤᱡ ᱠᱚ ᱠᱟᱹᱢᱤ ᱠᱟᱱᱟ᱾ ᱮᱱᱠᱷᱟᱱ ᱮᱦᱚᱵ ᱢᱟ ᱱᱚᱣᱟ ᱟᱵᱚ ᱵᱟᱲᱟᱭ ᱦᱩᱭ ᱟᱵᱚᱣᱟ ᱥᱮ ᱟᱵᱚ ᱵᱩᱡᱷᱟᱹᱣ, ᱟᱵᱚ ᱫᱚᱵᱚ ᱠᱟᱹᱢᱤ ᱠᱟᱱᱟ ᱱᱟᱯᱟᱭ ᱜᱮ, ᱢᱮᱱᱠᱷᱟᱱ ᱟᱵᱚ ᱡᱮ ᱱᱟᱯᱟᱭ ᱜᱮᱵᱚ ᱠᱟᱹᱢᱤ ᱠᱟᱱᱟ, ᱱᱚᱣᱟ ᱪᱮᱠᱟ ᱞᱮᱠᱟ ᱛᱮᱵᱚ ᱵᱟᱲᱟᱭ ᱦᱚᱪᱚ ᱠᱚᱣᱟ? ᱱᱚᱣᱟ ᱵᱟᱠᱷᱨᱟ ᱛᱮ ᱟᱵᱚ ᱩᱭᱦᱟᱹᱨ ᱨᱮᱱᱟᱜ ᱞᱟᱹᱠᱛᱤ ᱢᱮᱱᱟᱜᱼᱟ᱾ ᱟᱨ ᱵᱟᱝᱠᱷᱟᱱ ᱛᱮᱦᱮᱧ ᱥᱩᱫᱷᱩ ᱱᱚᱰᱮ ᱫᱚ ᱵᱟᱝ ᱜᱮ, ᱫᱤᱥᱚᱢ ᱨᱮ ᱡᱟᱦᱟᱸ ᱨᱮᱜᱮ ᱠᱟᱹᱢᱤ ᱢᱮ, ᱟᱢ ᱫᱚ ᱱᱟᱦᱟᱜ ᱮ ᱟᱴᱠᱟᱣ ᱢᱮᱜᱮᱭᱟ᱾ ᱛᱟᱦᱞᱮ ᱱᱚᱣᱟ ᱫᱚ ᱥᱩᱫᱷᱩ ᱩᱱᱠᱩᱣᱟᱜ ᱫᱚᱥ ᱠᱟᱱᱟ ᱠᱤ ᱡᱮ ᱟᱵᱚ ᱠᱚ ᱟᱴᱠᱟᱣᱮᱫ ᱵᱚᱱᱟ? ᱱᱚᱣᱟ ᱡᱟᱭᱜᱟ ᱨᱮᱫᱚ ᱟᱵᱚᱣᱟᱜ ᱦᱚᱸ ᱯᱟᱪᱮ ᱫᱚᱥ ᱢᱮᱱᱟᱜᱼᱟ ᱡᱮ ᱟᱵᱚ ᱚᱱᱟ ᱟᱵᱚ ᱠᱚ ᱢᱚᱫᱽᱫᱷᱮ ᱨᱮᱜᱮ ᱱᱟᱦᱟᱜ ᱵᱟᱵᱚ ᱵᱟᱲᱟᱭ ᱦᱚᱪᱚ ᱫᱟᱲᱮ ᱟᱠᱟᱫ ᱠᱚᱣᱟ ᱡᱮ ᱪᱮᱫ ᱵᱚ ᱠᱟᱹᱢᱤ ᱠᱟᱱᱟ᱾ ᱟᱫᱚ ᱡᱟᱠ, ᱱᱚᱣᱟ ᱫᱚ ᱪᱮᱫ ᱤᱧ ᱢᱮᱱᱟ, ᱜᱟᱹᱞᱛᱤ ᱚᱰᱚᱠ ᱞᱮᱠᱷᱟᱱ ᱫᱚ ᱜᱟᱹᱞᱛᱤ ᱜᱮ ᱧᱟᱢᱚᱜᱼᱟ, ᱢᱮᱱᱠᱷᱟᱱ ᱡᱩᱫᱤ ᱠᱟᱹᱢᱤ ᱥᱟᱱᱟᱢᱟ ᱮᱱᱠᱷᱟᱱ ᱫᱚ ᱪᱮᱠᱟᱢ ᱥᱩᱫᱷᱟᱹᱨᱟ, ᱪᱮᱠᱟᱢ ᱠᱟᱹᱢᱤᱭᱟ, ᱱᱚᱣᱟ ᱵᱟᱠᱷᱨᱟ ᱛᱮ ᱜᱟᱞᱢᱟᱨᱟᱣ ᱫᱚᱨᱠᱟᱨ ᱠᱟᱱᱟ᱾ ᱟᱫᱚ ᱤᱧ ᱞᱮᱠᱟᱛᱮ ᱡᱟᱦᱟᱸᱧ ᱩᱭᱦᱟᱹᱨ ᱧᱟᱢ ᱟᱠᱟᱫ, ᱛᱮᱦᱮᱧ ᱠᱷᱚᱱ ᱫᱚ ᱵᱟᱝ, ᱡᱟᱦᱟᱸ ᱛᱤᱥ ᱠᱷᱚᱱ ᱢᱟᱹᱡᱷᱤ ᱯᱟᱨᱜᱟᱱᱟ ᱵᱟᱨᱮ ᱛᱤᱧ ᱵᱟᱲᱟᱭᱟ, ᱢᱟᱹᱡᱷᱤ ᱯᱟᱨᱜᱟᱱᱟ ᱵᱟᱨᱮ ᱫᱚ ᱟᱹᱰᱤ ᱟᱹᱰᱤ ᱢᱟᱲᱟᱝ ᱠᱷᱚᱱ ᱜᱮ ᱤᱧᱟᱹᱜ ᱫᱚ ᱪᱟᱨᱪᱟ ᱢᱮᱱᱟᱜᱼᱟ, ᱚᱲᱟᱜ ᱠᱷᱚᱱ ᱜᱮ, ᱵᱟᱵᱟ ᱴᱷᱮᱱ ᱠᱷᱚᱱ ᱜᱮ᱾ ᱢᱮᱱᱠᱷᱟᱱ ᱱᱚᱣᱟ ᱯᱷᱤᱞᱰ ᱨᱮ ᱡᱚᱠᱷᱚᱱ ᱠᱷᱚᱱᱤᱧ ᱟᱬᱜᱚ ᱟᱠᱟᱱᱟ, ᱩᱱ ᱥᱚᱢᱚᱭ ᱠᱷᱚᱱ ᱱᱟᱱᱟ ᱨᱚᱠᱚᱢ ᱜᱟᱹᱞᱛᱤᱧ ᱧᱮᱞ ᱟᱠᱟᱫᱼᱟ, ᱱᱟᱱᱟ ᱨᱚᱠᱚᱢ ᱜᱷᱟᱹᱴᱛᱤᱧ ᱧᱮᱞ ᱟᱠᱟᱫᱼᱟ, ᱡᱮ ᱟᱵᱚ ᱫᱚ ᱠᱤᱪᱷᱩ ᱠᱤᱪᱷᱩ ᱵᱟᱵᱚ ᱜᱷᱟᱹᱴᱛᱤ ᱠᱟᱹᱢᱤ ᱫᱟᱲᱮᱭᱟᱜ ᱠᱟᱱᱟ, ᱡᱟᱦᱟᱸ ᱠᱷᱟᱹᱛᱤᱨ ᱟᱵᱚ ᱫᱚᱠᱚ ᱟᱴᱠᱟᱣᱮᱫ ᱵᱚᱱᱟ᱾ ᱤᱧ ᱢᱤᱫᱴᱤᱡ ᱩᱫᱟᱦᱚᱨᱚᱱ ᱤᱧ ᱞᱟᱹᱭ ᱟᱯᱮ ᱠᱟᱱᱟ᱾ ᱡᱚᱠᱷᱚᱱ ᱟᱵᱚ ᱱᱚᱣᱟ ᱵᱟᱨ ᱵᱷᱟᱜᱽ ᱵᱟᱝ ᱛᱟᱦᱮᱸ ᱠᱟᱱᱟ, ᱩᱱ ᱥᱚᱢᱚᱭ ᱦᱚᱸ ᱱᱚᱝᱠᱟᱱ ᱛᱟᱹᱞᱤᱢ ᱛᱟᱞᱢᱟ, ᱱᱚᱣᱟ ᱫᱚ ᱛᱟᱞᱢᱟ ᱠᱟᱱ ᱜᱮᱛᱟ ᱵᱚ ᱛᱚ, ᱠᱚᱨᱟᱣ ᱞᱟᱹᱜᱤᱫ ᱵᱚ, ᱱᱚᱝᱠᱟᱱᱟᱜ ᱯᱨᱳᱜᱨᱟᱢ ᱤᱧᱟᱹᱜ ᱟᱱᱰᱟᱨ ᱨᱮ ᱵᱟᱨᱭᱟ ᱦᱩᱭ ᱟᱠᱟᱱᱟ᱾ ᱢᱤᱫᱴᱟᱝ ᱫᱚ ᱦᱩᱭ ᱟᱠᱟᱱᱟ ᱟᱢᱟᱜ ᱢᱟᱱᱮ ᱥᱟᱠᱨᱟᱭᱤᱞ ᱵᱞᱚᱠ ᱨᱮᱜᱮ, ᱢᱤᱫᱴᱟᱝ ᱫᱚ ᱯᱟᱹᱴᱷᱩᱣᱟᱹ ᱠᱚᱣᱟᱜ, ᱢᱟᱪᱮᱫ ᱠᱚᱣᱟᱜ, ᱟᱨ ᱢᱤᱫᱴᱟᱝ ᱫᱚ ᱢᱟᱹᱡᱷᱤ ᱠᱚᱣᱟᱜ᱾ ᱩᱱ ᱥᱚᱢᱚᱭ ᱢᱟᱹᱡᱷᱤ ᱠᱚᱣᱟᱜ ᱫᱚ ᱦᱩᱭ ᱞᱮᱱᱟ ᱟᱱᱚᱱᱫᱚᱯᱩᱨ ᱡᱩᱱᱤᱭᱟᱨ ᱦᱟᱭ ᱥᱠᱩᱞ ᱨᱮ᱾ ᱚᱱᱟ ᱫᱚ ᱢᱮᱱᱞᱤ ᱤᱧ ᱚᱱᱟ ᱫᱚᱧ ᱧᱮᱞᱮᱫ ᱛᱟᱦᱮᱸᱫ, ᱥᱟᱶᱛᱮ ᱯᱟᱨᱜᱟᱱᱟ ᱵᱟᱵᱟ ᱠᱚᱢᱟ ᱛᱟᱦᱮᱸ ᱠᱟᱱ ᱜᱮᱭᱟ ᱠᱚ, ᱩᱱᱠᱩ ᱠᱚᱣᱟᱜ ᱜᱮ, ᱢᱮᱱᱠᱷᱟᱱ ᱮᱠᱟᱰᱮᱢᱤᱠ ᱞᱮᱵᱮᱞ ᱡᱟᱦᱟᱸ ᱠᱟᱱᱟ, ᱪᱮᱫ ᱵᱚ ᱪᱮᱠᱟᱭᱟ, ᱪᱮᱫ ᱞᱮᱠᱟ ᱵᱚ ᱪᱮᱠᱟᱭᱟ, ᱱᱚᱣᱟ ᱡᱤᱱᱤᱥ ᱫᱚ ᱤᱧᱤᱧ ᱧᱮᱞᱮᱫ ᱛᱟᱦᱮᱸᱫ᱾ ᱩᱱ ᱥᱚᱢᱚᱭ ᱵᱤᱰᱤᱳ ᱚᱯᱷᱤᱥ ᱠᱚᱨᱮ ᱠᱚ ᱞᱟᱹᱭ ᱞᱮᱜᱼᱟ, ᱛᱷᱟᱱᱟ ᱠᱚᱨᱮ ᱦᱚᱭᱛᱳ ᱯᱟᱨᱢᱤᱥᱚᱱ ᱠᱚᱫᱚ ᱠᱚ ᱧᱟᱢ ᱞᱮᱜᱼᱟ, ᱢᱮᱱᱠᱷᱟᱱ ᱵᱞᱚᱠ ᱨᱮ ᱤᱧᱤᱧ ᱢᱮᱛᱟᱫ ᱠᱚ ᱛᱟᱦᱮᱸᱫ, ᱤᱧ ᱢᱤᱫᱴᱤᱡ ᱯᱨᱚᱡᱮᱠᱴᱟᱨ ᱫᱚᱨᱠᱟᱨ, ᱯᱨᱚᱡᱮᱠᱴᱟᱨ ᱫᱟᱨᱟᱭ ᱛᱮ ᱟᱞᱮ ᱱᱩᱠᱩ ᱞᱮ ᱪᱮᱫ ᱠᱚᱣᱟ, ᱵᱟᱠᱚ ᱵᱷᱮᱡᱟ ᱞᱮᱜᱼᱟ᱾ ᱮᱵᱚᱝ ᱩᱱ ᱥᱚᱢᱚᱭ ᱡᱟᱦᱟᱸ ᱯᱚᱨᱤᱥᱛᱷᱤᱛᱤ ᱛᱟᱦᱮᱸ ᱠᱟᱱᱟ, ᱡᱮ ᱱᱚᱝᱠᱟ ᱩᱱ ᱥᱚᱢᱚᱭ ᱫᱚ ᱥᱟᱹᱨᱫᱤ ᱵᱚ ᱞᱟᱹᱲᱦᱟᱹᱭ ᱠᱟᱱᱟ, ᱢᱟ ᱱᱟᱦᱟᱜ ᱩᱭᱦᱟᱹᱨ ᱯᱮ, 2017 ᱨᱮᱭᱟᱜ ᱠᱟᱛᱷᱟ᱾ 2017 ᱨᱮᱫᱚ, ᱱᱤᱛᱚᱜ ᱫᱚ ᱦᱚᱭᱛᱳ ᱠᱤᱪᱷᱩ ᱜᱟᱱ ᱫᱚ ᱥᱚᱨᱠᱟᱨ ᱰᱟᱭᱨᱮᱠᱴ ᱠᱚ ᱥᱟᱯᱳᱨᱴ ᱮ ᱠᱟᱱᱟ, ᱩᱱ ᱥᱚᱢᱚᱭ ᱫᱚ ᱥᱟᱯᱳᱨᱴ ᱜᱮ ᱵᱟᱝ ᱛᱟᱦᱮᱸ ᱠᱟᱱᱟ, ᱯᱩᱨᱟᱹ ᱚᱱᱟ ᱨᱮᱱᱟᱜ ᱵᱤᱨᱳᱫᱷ ᱵᱚ ᱛᱟᱦᱮᱸ ᱠᱟᱱᱟ, ᱢᱟ ᱱᱟᱦᱟᱜ ᱩᱭᱦᱟᱹᱨ ᱯᱮ ᱛᱟᱵᱚ᱾ ᱚᱱᱟ ᱚᱠᱛᱚ ᱨᱮ ᱡᱟᱦᱟᱸᱭ ᱜᱮ ᱱᱚᱣᱟ ᱱᱤᱭᱮᱭ ᱨᱚᱲᱟ, ᱱᱚᱣᱟ ᱱᱤᱭᱮᱭ ᱠᱟᱹᱢᱤᱭᱟ, ᱛᱤᱱᱟᱹᱜ ᱪᱮᱞᱮᱧᱡᱽ ᱠᱟᱛᱮ ᱠᱟᱹᱢᱤ ᱦᱩᱭᱩᱜ ᱠᱟᱱ ᱛᱟᱦᱮᱱᱟ, ᱟᱯᱮ ᱯᱮ ᱩᱭᱦᱟᱹᱨ ᱫᱟᱲᱮᱭᱟᱜ ᱠᱟᱱ ᱜᱮᱭᱟ᱾ ᱛᱚ ᱤᱧ ᱱᱚᱝᱠᱟ ᱠᱤᱪᱷᱩᱧ ᱥᱟᱯᱲᱟᱣ ᱞᱮᱜᱼᱟ, ᱡᱟᱦᱟᱸᱛᱮ ᱵᱞᱚᱠ ᱠᱷᱚᱱ ᱢᱤᱫᱴᱟᱝ ᱠᱚ ᱵᱷᱮᱡᱟ ᱞᱮᱫᱮᱭᱟ ᱯᱨᱚᱛᱤᱱᱤᱫᱷᱤ᱾ ᱟᱫᱚ ᱦᱮᱡ ᱮᱱᱟᱭ, ᱟᱫᱚ ᱠᱚ ᱞᱟᱹᱭ ᱟᱫᱮᱭᱟ, "ᱱᱩᱭ ᱠᱟᱱ ᱛᱟᱞᱮᱭᱟ, ᱱᱩᱭᱮ ᱧᱮᱞᱮᱜᱼᱟ ᱱᱚᱣᱟ ᱫᱚ᱾" ᱠᱩᱞᱤ ᱠᱤᱫᱤᱧᱟᱭ, "ᱠᱤ ᱠᱚᱨᱪᱷᱮᱱ ᱱᱟ ᱠᱚᱨᱪᱷᱮᱱ?" ᱟᱫᱚᱧ ᱢᱮᱛᱟᱭ ᱠᱟᱱᱟ, "ᱱᱚᱜᱼᱚᱭ ᱠᱚ ᱤᱧᱟᱹᱜ ᱢᱮᱱᱟᱜᱼᱟ ᱠᱚᱱᱴᱮᱱᱴ, ᱱᱚᱣᱟ ᱠᱚ ᱤᱧ ᱫᱚ ᱟᱞᱮᱨᱮᱱ ᱢᱟᱹᱡᱷᱤ ᱵᱟᱵᱟ ᱠᱚᱧ ᱞᱟᱹᱭ ᱟᱠᱚ ᱠᱟᱱᱟ᱾" ᱚᱱᱟ ᱧᱮᱞ ᱠᱟᱛᱮ ᱢᱤᱫᱴᱟᱝ ᱦᱚᱲᱮ ᱵᱷᱮᱡᱟ ᱠᱮᱫᱮᱭᱟ, "ᱪᱟᱞᱟᱜ ᱢᱮ ᱫᱩ, ᱯᱨᱚᱡᱮᱠᱴᱟᱨ ᱟᱹᱜᱩᱣᱟᱭ ᱢᱮ᱾" ᱯᱨᱚᱡᱮᱠᱴᱟᱨ ᱠᱚ ᱟᱹᱜᱩᱣᱟᱫ ᱫᱤᱧᱟ, ᱯᱨᱚᱡᱮᱠᱴᱟᱨ ᱟᱛᱮ ᱩᱱᱠᱩ ᱴᱨᱮᱱᱤᱝ ᱤᱧ ᱮᱢᱟᱫ ᱠᱚᱣᱟ᱾ ᱛᱟᱦᱞᱮ ᱤᱧ ᱫᱚ ᱱᱤᱭᱟᱹ ᱜᱮ ᱢᱮᱱ ᱥᱟᱱᱟᱧ ᱠᱟᱱᱟ, ᱪᱮᱫ ᱠᱚᱪᱚ ᱠᱤᱪᱷᱩᱧ ᱪᱮᱠᱟ ᱟᱠᱟᱫᱼᱟ, ᱪᱮᱫ ᱠᱚᱪᱚᱧ ᱪᱮᱠᱟ ᱞᱮᱜᱼᱟ, ᱡᱟᱦᱟᱸ ᱠᱷᱟᱹᱛᱤᱨ ᱛᱮ ᱩᱱ ᱥᱚᱢᱚᱭ ᱵᱞᱚᱠ ᱨᱮᱱ ᱦᱚᱲ ᱡᱟᱦᱟᱸᱭ ᱫᱚ ᱢᱮᱱ ᱞᱮᱜᱼᱟ ᱡᱮ ᱤᱧ ᱫᱚ ᱵᱟᱹᱧ ᱮᱢᱚᱜᱼᱟ ᱯᱨᱚᱡᱮᱠᱴᱟᱨ, ᱵᱟᱭ ᱮᱢ ᱞᱮᱜᱼᱟ᱾ ᱩᱱᱤ ᱚᱸᱰᱮ ᱥᱮᱴᱮᱨ ᱠᱟᱛᱮ, ᱚᱸᱰᱮᱱᱟᱜ ᱫᱨᱤᱥᱥᱚ ᱧᱮᱞ ᱠᱟᱛᱮ ᱵᱞᱚᱠ ᱮ ᱵᱷᱮᱡᱟ ᱠᱮᱫ ᱠᱚᱣᱟ, ᱯᱨᱚᱡᱮᱠᱴᱟᱨ ᱮ ᱟᱹᱜᱩ ᱦᱚᱪᱚ ᱠᱮᱫ ᱠᱚᱣᱟ᱾ ᱤᱧ ᱫᱚ ᱪᱮᱫ ᱦᱚᱸ ᱵᱟᱝ ᱜᱮ, ᱤᱧ ᱫᱚ ᱠᱤᱪᱷᱩ ᱮᱢᱚᱱ ᱡᱤᱱᱤᱥᱤᱧ ᱚᱸᱰᱮᱧ ᱛᱚᱛᱛᱷᱚᱧ ᱫᱚᱦᱚ ᱞᱮᱜᱼᱟ, ᱠᱤᱪᱷᱩ ᱱᱚᱝᱠᱟᱱ ᱯᱨᱤᱱᱴ ᱤᱧ ᱫᱚᱦᱚ ᱞᱮᱜᱼᱟ, ᱡᱟᱦᱟᱸ ᱫᱚ ᱦᱚᱭᱛᱳ ᱥᱚᱨᱠᱟᱨ ᱡᱟᱦᱟᱸᱭ ᱠᱟᱹᱢᱤ ᱠᱟᱱᱟ ᱱᱟᱦᱟᱜ, ᱚᱱᱟ ᱡᱤᱱᱤᱥ ᱠᱚᱨᱮ, ᱚᱱᱟ ᱠᱚᱨᱮᱱᱟᱜ ᱵᱩᱠᱞᱮᱴ ᱠᱚ ᱛᱟᱦᱮᱸ ᱠᱟᱱᱟ, ᱡᱟᱦᱟᱸ ᱫᱚ ᱛᱮᱦᱮᱧ ᱤᱧ ᱱᱚᱰᱮ ᱦᱚᱸᱧ ᱟᱹᱜᱩ ᱟᱠᱟᱫᱼᱟ᱾ ᱧᱮᱞ ᱯᱮ, ᱟᱵᱚ ᱥᱤᱠᱠᱷᱟ ᱱᱤᱭᱮ ᱠᱟᱛᱷᱟ ᱵᱚ ᱨᱚᱲᱮᱜᱼᱟ, ᱥᱤᱠᱠᱷᱟ ᱠᱤ ᱥᱩᱫᱷᱩ ᱟᱵᱚᱣᱟᱜ ᱠᱟᱹᱢᱤ ᱠᱟᱱᱟ? ᱥᱚᱨᱠᱟᱨ ᱥᱤᱠᱠᱷᱟ ᱱᱤᱭᱮ ᱵᱟᱭ ᱠᱟᱹᱢᱤ ᱠᱟᱱᱟ ᱠᱤ? ᱥᱚᱨᱠᱟᱨ ᱥᱤᱠᱠᱷᱟ ᱱᱤᱭᱮ ᱠᱟᱹᱢᱤ ᱠᱟᱱᱟ᱾ ᱛᱟᱦᱞᱮ ᱟᱵᱚ ᱩᱱᱤ ᱵᱟᱵᱚ ᱵᱩᱡᱷᱟᱹᱣ ᱦᱚᱪᱚ ᱫᱟᱲᱮ ᱟᱠᱟᱫᱮᱭᱟ᱾ ᱟᱨ ᱵᱟᱝᱠᱷᱟᱱ ᱠᱤᱪᱷᱩ ᱵᱟᱦᱨᱮ ᱮᱠᱥᱴᱟᱨᱱᱟᱞ ᱯᱷᱳᱨᱥ ᱚᱸᱰᱮ ᱠᱚ ᱠᱟᱹᱢᱤ ᱠᱟᱱᱟ, ᱡᱟᱦᱟᱸ ᱠᱷᱟᱹᱛᱤᱨ ᱛᱮ ᱛᱮᱦᱮᱧ ᱠᱚ ᱢᱮᱱᱮᱜᱼᱟ, "ᱱᱚᱣᱟ ᱫᱚ ᱠᱚᱨᱟᱣ ᱵᱟᱝ ᱜᱟᱱᱚᱜᱼᱟ, ᱦᱟᱱᱟ ᱠᱚᱨᱟᱣ ᱵᱟᱝ ᱜᱟᱱᱚᱜᱼᱟ᱾" ᱟᱨᱮ ᱵᱷᱟᱭ, ᱪᱮᱫᱟᱜ ᱵᱟᱝ ᱜᱟᱱᱚᱜᱼᱟ? ᱟᱞᱮ ᱠᱟᱨᱚᱱ ᱫᱚᱯᱮ ᱞᱟᱹᱭ ᱟᱞᱮᱭᱟ᱾ ᱵᱟᱝ, ᱦᱳᱞᱤ ᱦᱩᱭᱩᱜᱼᱟ, ᱦᱳᱞᱤ ᱨᱮ ᱟᱞᱮ ᱤᱭᱟᱹ ᱵᱟᱞᱮ ᱮᱢ ᱫᱟᱲᱮᱭᱟᱠᱚᱣᱟ᱾ ᱟᱨᱮ ᱵᱟ, ᱥᱟᱱᱛᱟᱲᱟᱜ ᱯᱨᱳᱜᱨᱟᱢ ᱨᱮ ᱚᱠᱟ ᱨᱮᱯᱮ ᱧᱮᱞ ᱟᱠᱟᱫᱼᱟ ᱤᱭᱟᱹ ᱦᱩᱭᱩᱜᱼᱟ? ᱡᱟᱦᱟᱸ ᱛᱤᱥ ᱯᱟᱴᱟᱵᱤᱸᱫᱟᱹ ᱨᱮ ᱵᱷᱟᱥᱟᱱ ᱦᱩᱭᱩᱜᱼᱟ, ᱫᱩᱱᱤᱭᱟᱹ ᱨᱮ ᱜᱚᱴᱟ ᱚᱥᱟᱱᱛᱤ ᱛᱟᱦᱮᱱᱟ, ᱟᱞᱮ ᱯᱟᱴᱟᱵᱤᱸᱫᱟᱹ ᱞᱮ ᱯᱟᱛᱟᱭᱟ, ᱞᱟᱠᱷ ᱞᱟᱠᱷ ᱦᱚᱲ ᱠᱚ ᱡᱟᱨᱣᱟᱜᱼᱟ, ᱚᱠᱟ ᱨᱮᱯᱮ ᱧᱮᱞ ᱟᱠᱟᱫᱼᱟ ᱚᱥᱟᱱᱛᱤ ᱦᱩᱭᱩᱜᱼᱟ? ᱢᱮᱴᱟᱨ ᱢᱟ ᱚᱱᱟ ᱫᱚ ᱵᱟᱝ ᱠᱟᱱᱟ᱾ ᱢᱮᱴᱟᱨ ᱫᱚ ᱠᱟᱱᱟ ᱡᱮ ᱟᱵᱚᱣᱟᱜ ᱞᱟᱦᱟᱱᱛᱤ, ᱟᱵᱚᱣᱟᱜ ᱩᱛᱱᱟᱹᱣ ᱠᱟᱹᱢᱤ ᱨᱮᱠᱚ ᱟᱴᱠᱟᱣᱟ, ᱱᱤᱭᱟᱹ ᱜᱮ ᱦᱩᱭᱩᱜ ᱠᱟᱱᱟ ᱠᱟᱛᱷᱟ ᱫᱚ᱾ ᱟᱫᱚ ᱛᱮᱦᱮᱧ ᱟᱵᱚ ᱱᱚᱰᱮ ᱡᱟᱦᱟᱸᱭ ᱠᱚᱜᱮ ᱵᱚ ᱨᱚᱲᱮᱜᱼᱟ, ᱟᱵᱚᱣᱟᱜ ᱠᱚᱱᱥᱮᱯᱴ ᱠᱞᱤᱭᱟᱨ ᱜᱮᱭᱟ ᱛᱚ, ᱟᱵᱚ ᱪᱮᱫ ᱠᱚᱵᱚ ᱠᱟᱹᱢᱤ ᱠᱟᱱᱟ? ᱠᱟᱨᱚᱱ ᱱᱟᱦᱟᱜ ᱠᱚ ᱠᱩᱞᱤ ᱵᱚᱱᱟ, ᱤᱧ ᱫᱚ ᱵᱟᱠᱚ ᱠᱩᱞᱤᱭᱤᱧᱟ, ᱯᱟᱨᱜᱟᱱᱟ ᱵᱟᱵᱟ ᱫᱚ ᱵᱟᱠᱚ ᱠᱩᱞᱤᱭᱮᱭᱟ, ᱯᱟᱨᱜᱟᱱᱟ ᱵᱟᱵᱟ ᱫᱚ ᱵᱟᱠᱚ ᱠᱩᱞᱤᱭᱮᱭᱟ, ᱠᱟᱨᱚᱱ ᱵᱟᱲᱟᱭᱟᱠᱚ ᱱᱩᱠᱩ ᱫᱚ ᱡᱚᱵᱟᱵ ᱠᱚ ᱮᱢ ᱫᱟᱲᱮᱭᱟᱜᱼᱟ᱾ ᱠᱩᱞᱤᱭᱮᱭᱟ ᱠᱚ ᱚᱠᱚᱭ? ᱡᱟᱦᱟᱸᱭ ᱫᱚᱠᱚ ᱵᱟᱲᱟᱭᱟ ᱱᱩᱭ ᱫᱚ ᱡᱚᱵᱟᱵ ᱵᱟᱭ ᱮᱢ ᱫᱟᱲᱮᱭᱟᱜᱼᱟ᱾ ᱟᱫᱚ ᱩᱱᱤ ᱡᱟᱦᱟᱸ ᱜᱮ ᱱᱟᱜ ᱞᱚᱲᱚ ᱛᱷᱚᱲᱚᱭ ᱨᱚᱲᱟ, ᱚᱱᱟᱜᱮ ᱯᱮᱯᱟᱨ ᱨᱮ ᱪᱷᱟᱯᱟᱜᱼᱟ, ᱚᱱᱟᱜᱮ ᱢᱤᱰᱤᱭᱟ ᱨᱮ ᱦᱤᱡᱩᱜᱼᱟ᱾ ᱟᱫᱚ ᱡᱟᱦᱟᱸᱭ ᱠᱚᱜᱮ ᱵᱚ ᱠᱟᱹᱢᱤ ᱠᱟᱱᱟ, ᱱᱚᱣᱟ ᱩᱭᱦᱟᱹᱨ ᱠᱟᱛᱮ ᱵᱚ ᱠᱟᱹᱢᱤ ᱠᱟᱱᱟ ᱡᱮ ᱛᱤᱥ ᱪᱚ ᱱᱟᱜ ᱤᱧ ᱠᱚ ᱠᱩᱞᱤᱭᱤᱧᱟ, ᱤᱧ ᱞᱟᱹᱭ ᱫᱟᱲᱮᱭᱟᱜ ᱟᱹᱧ ᱛᱚ? ᱱᱚᱣᱟ ᱜᱮ ᱦᱩᱭᱩᱜ ᱠᱟᱱᱟ ᱫᱤᱱ᱾ ᱤᱧ ᱛᱚ ᱚᱵᱡᱟᱨᱵᱷᱟᱹᱧ, ᱥᱳᱥᱟᱞ ᱢᱤᱰᱤᱭᱟᱧ ᱚᱵᱡᱟᱨᱵᱷᱟ, ᱯᱮᱯᱟᱨ ᱨᱮᱱᱟᱜ ᱤᱭᱟᱹᱧ ᱚᱵᱡᱟᱨᱵᱷᱟ, ᱦᱩᱭᱩᱜ ᱠᱟᱱᱟ ᱱᱚᱣᱟ ᱜᱮ᱾ ᱛᱮᱦᱮᱧ ᱟᱵᱚ ᱱᱚᱰᱮ ᱠᱚᱱᱥᱮᱯᱴ ᱠᱞᱤᱭᱟᱨ ᱫᱚᱨᱠᱟᱨ ᱠᱟᱱᱟ ᱡᱮ ᱟᱵᱚ ᱫᱚ ᱪᱮᱫ ᱵᱚ ᱠᱟᱹᱢᱤ ᱞᱟᱹᱜᱤᱫᱚᱜ ᱠᱟᱱᱟ, ᱪᱮᱫ ᱞᱮᱠᱟ ᱛᱮᱵᱚ ᱠᱟᱹᱢᱤ ᱞᱟᱹᱜᱤᱫᱚᱜ ᱠᱟᱱᱟ, ᱚᱠᱚᱭ ᱞᱟᱹᱜᱤᱫ ᱵᱚ ᱠᱟᱹᱢᱤ ᱞᱟᱹᱜᱤᱫᱚᱜ ᱠᱟᱱᱟ᱾ ᱱᱚᱣᱟ ᱠᱟᱹᱢᱤ ᱠᱤ ᱥᱚᱨᱠᱟᱨᱟᱜ ᱵᱟᱝ ᱠᱟᱱᱟ? ᱡᱩᱫᱤ ᱱᱚᱣᱟ ᱠᱚ ᱵᱟᱵᱚ ᱠᱞᱤᱭᱟᱨ ᱫᱟᱲᱮᱭᱟᱜᱼᱟ, ᱮᱱᱠᱷᱟᱱ ᱫᱚ ᱛᱮᱦᱮᱧ ᱫᱚ ᱵᱟᱝ ᱜᱮ, ᱥᱮᱫᱟᱭ ᱦᱚᱸ ᱯᱨᱚᱵᱞᱮᱢ ᱦᱩᱭ ᱟᱠᱟᱱᱟ, ᱚᱥᱩᱵᱤᱫᱷᱟ ᱦᱩᱭ ᱟᱠᱟᱱᱟ, ᱱᱤᱛᱚᱜ ᱦᱩᱭᱩᱜ ᱠᱟᱱᱟ, ᱟᱨ ᱦᱤᱡᱩᱜ ᱠᱟᱱ ᱫᱤᱱ ᱨᱮᱦᱚᱸ ᱱᱚᱣᱟ ᱚᱥᱩᱵᱤᱫᱷᱟ ᱫᱚ ᱦᱩᱭᱩᱜ ᱜᱮᱭᱟ᱾ ᱛᱟᱦᱞᱮ ᱟᱵᱚ ᱪᱮᱫ ᱪᱮᱠᱟ ᱞᱟᱜᱟᱣ ᱵᱚᱱᱟ? ᱮᱦᱚᱵ ᱫᱚ ᱱᱚᱣᱟ ᱵᱩᱡᱷᱟᱹᱣ ᱦᱩᱭ ᱟᱵᱚᱣᱟ, ᱵᱟᱲᱟᱭ ᱦᱩᱭ ᱟᱵᱚᱣᱟ ᱡᱮ ᱟᱵᱚ ᱡᱟᱦᱟᱸ ᱵᱚ ᱠᱟᱹᱢᱤ ᱞᱟᱹᱜᱤᱫᱚᱜ ᱠᱟᱱᱟ, ᱥᱚᱨᱠᱟᱨ ᱚᱱᱟ ᱫᱚ ᱚᱠᱟ ᱞᱮᱠᱟᱛᱮᱭ ᱠᱟᱹᱢᱤ ᱞᱟᱹᱜᱤᱫᱚᱜ ᱠᱟᱱᱟ, ᱚᱠᱚᱭ ᱠᱚ ᱟᱛᱮᱭ ᱠᱟᱹᱢᱤ ᱞᱟᱹᱜᱤᱫᱚᱜ ᱠᱟᱱᱟ, ᱚᱸᱰᱮ ᱟᱹᱨᱤ ᱪᱮᱫ ᱚᱞ ᱢᱮᱱᱟᱜᱼᱟ᱾ ᱥᱤᱠᱠᱷᱟ ᱱᱤᱭᱮ ᱡᱩᱫᱤ ᱵᱚ ᱜᱟᱞᱢᱟᱨᱟᱣᱟ, ᱥᱤᱠᱠᱷᱟ ᱱᱤᱭᱮ ᱡᱩᱫᱤ ᱵᱚ ᱠᱟᱹᱢᱤᱭᱟ, ᱮᱱᱠᱷᱟᱱ ᱥᱤᱠᱠᱷᱟ ᱨᱮᱱᱟᱜ ᱮᱡᱩᱠᱮᱥᱚᱱ ᱯᱚᱞᱤᱥᱤ ᱨᱮᱱᱟᱜ ᱢᱮᱱᱩᱣᱟᱞ ᱵᱟᱲᱟᱭ ᱦᱩᱭ ᱟᱵᱚᱣᱟ᱾ ᱩᱱᱱᱚᱭᱚᱱ ᱱᱤᱭᱮ ᱡᱩᱫᱤ ᱵᱚ ᱜᱟᱞᱢᱟᱨᱟᱣᱟ, ᱛᱟᱦᱞᱮ ᱩᱱᱱᱚᱭᱚᱱ ᱨᱮᱱᱟᱜ ᱯᱚᱞᱤᱥᱤ ᱵᱟᱲᱟᱭ ᱦᱩᱭ ᱟᱵᱚᱣᱟ, ᱡᱮ ᱱᱚᱣᱟ ᱨᱮᱱᱟᱜ ᱯᱚᱞᱤᱥᱤ ᱚᱠᱟ ᱞᱮᱠᱟ ᱵᱮᱱᱟᱜᱼᱟ, ᱚᱠᱚᱭ ᱠᱚ ᱟᱛᱮ ᱠᱚ ᱠᱟᱹᱢᱤᱭᱟ, ᱚᱠᱟᱨᱮ ᱵᱮᱱᱟᱜᱼᱟ, ᱱᱚᱣᱟ ᱠᱚᱫᱚ ᱵᱟᱲᱟᱭ ᱦᱩᱭ ᱟᱵᱚᱣᱟ ᱛᱚ᱾ ᱵᱟᱝᱠᱷᱟᱱ ᱫᱚ ᱱᱚᱝᱠᱟ ᱜᱮ ᱪᱟᱞᱟᱜᱼᱟ᱾ ᱮᱵᱚᱝ ᱪᱮᱫ ᱪᱮᱫ ᱥᱟᱛᱟᱢ ᱚᱸᱰᱮ ᱛᱟᱦᱮᱸ ᱫᱟᱲᱮᱭᱟᱜᱼᱟ, ᱚᱱᱟ ᱞᱟᱹᱜᱤᱫ ᱛᱮᱜᱮ ᱤᱧ ᱯᱟᱦᱴᱟ ᱠᱷᱚᱱ ᱱᱚᱣᱟ ᱢᱤᱫᱴᱤᱡ ᱯᱩᱛᱷᱤ ᱱᱟᱜ ᱤᱧ ᱚᱞ ᱟᱠᱟᱫᱼᱟ, ᱡᱮ ᱟᱵᱚ ᱯᱨᱟᱭᱢᱟᱨᱤᱞᱤ, ᱱᱚᱣᱟ ᱨᱮᱢᱟ ᱡᱚᱛᱚ ᱠᱟᱛᱷᱟ ᱵᱟᱝ ᱠᱟᱱᱟ, ᱯᱨᱟᱭᱢᱟᱨᱤᱞᱤ ᱪᱮᱫ ᱪᱮᱫ ᱠᱚ ᱥᱟᱛᱟᱢ ᱟᱛᱮ, ᱪᱮᱫ ᱪᱮᱫ ᱠᱚ ᱟᱛᱮ ᱵᱚ ᱠᱟᱹᱢᱤ ᱫᱟᱲᱮᱭᱟᱜᱼᱟ, ᱡᱟᱦᱟᱸ ᱫᱚ ᱮᱠᱫᱚᱢ ᱢᱤᱫᱴᱟᱝ ᱟᱹᱛᱩ ᱞᱮᱵᱮᱞ ᱨᱮ, ᱢᱤᱫᱴᱤᱡ ᱢᱟᱹᱡᱷᱤᱭᱟᱜ ᱛᱟᱹᱨᱤ ᱨᱮ ᱦᱩᱭᱩᱜ ᱠᱟᱱᱟ᱾ ᱥᱮᱪᱮᱫ ᱢᱤᱫᱴᱟᱝ ᱦᱩᱭ ᱫᱟᱲᱮᱭᱟᱜᱼᱟ, ᱥᱮᱪᱮᱫ ᱢᱤᱫᱴᱤᱡ ᱠᱟᱱᱟ, ᱥᱠᱤᱞ ᱰᱮᱵᱷᱞᱚᱯᱢᱮᱱᱴ ᱢᱤᱫᱴᱤᱡ ᱠᱟᱱᱟ, ᱥᱯᱳᱨᱴᱥ, ᱟᱵᱚᱨᱮᱱ ᱠᱚᱲᱟ ᱠᱚ ᱠᱤᱪᱷᱩ ᱜᱷᱟᱹᱲᱤᱡ ᱞᱟᱦᱟ ᱜᱮ ᱚᱠᱚᱭ ᱯᱟᱨᱜᱟᱱᱟ ᱵᱟᱵᱟ ᱥᱟᱶ ᱜᱟᱞᱢᱟᱨᱟᱣ ᱠᱟᱱ ᱛᱟᱦᱮᱸᱫ, ᱥᱯᱳᱨᱴᱥ ᱱᱤᱭᱮ ᱟᱵᱚᱨᱮᱱ ᱠᱚᱲᱟ ᱠᱚ ᱠᱩᱲᱤ ᱠᱚ ᱫᱚᱢᱮ ᱠᱚ ᱠᱷᱮᱞ ᱠᱟᱱᱟ, ᱢᱮᱱᱠᱷᱟᱱ ᱧᱮᱞ ᱢᱮ ᱪᱮᱛᱟᱱ ᱞᱮᱵᱮᱞ ᱨᱮ ᱦᱟᱹᱵᱤᱡ ᱛᱮᱫᱚ ᱩᱱᱠᱩ ᱫᱚ ᱡᱟᱦᱟᱸ ᱵᱟᱝ ᱡᱟᱦᱟᱸ ᱞᱮᱠᱟ ᱛᱮᱠᱚ ᱪᱷᱟᱹᱴᱟᱹᱭᱮᱫ ᱠᱚᱣᱟ᱾ ᱟᱵᱚ ᱯᱟᱨᱜᱟᱱᱟ ᱢᱚᱦᱚᱞ ᱠᱷᱚᱱ ᱩᱱᱠᱩ ᱛᱤᱱᱟᱹᱜ ᱵᱮᱠ ᱥᱟᱯᱳᱨᱴ ᱵᱚ ᱮᱢᱟ ᱠᱚ ᱠᱟᱱᱟ? ᱮᱢ ᱦᱩᱭᱩᱜᱼᱟ, ᱵᱟᱠᱷᱟᱱ ᱫᱚ ᱵᱟᱠᱚ ᱞᱟᱦᱟ ᱦᱚᱪᱚ ᱟᱵᱚᱱᱟ᱾ ᱟᱨ ᱢᱤᱫᱴᱟᱝ ᱰᱟᱦᱟᱨ ᱛᱮᱫᱚ ᱵᱟᱵᱚ ᱞᱟᱦᱟ ᱫᱟᱲᱮᱭᱟᱜᱼᱟ᱾ ᱛᱮᱦᱮᱧ ᱟᱵᱚ ᱥᱟᱥᱛᱷᱚ ᱱᱤᱭᱮ, ᱟᱵᱚ ᱱᱤᱭᱮ ᱟᱹᱰᱤ ᱨᱚᱠᱚᱢ ᱯᱨᱚᱠᱚᱞᱯᱚ ᱢᱮᱱᱟᱜᱼᱟ, ᱚᱱᱟ ᱨᱮᱱᱟᱜ ᱞᱟᱵᱷ ᱛᱤᱱᱟᱹᱜ ᱦᱚᱲ ᱵᱚ ᱦᱟᱛᱟᱣ ᱫᱟᱲᱮᱭᱟᱜ ᱠᱟᱱᱟ? ᱢᱮᱱ ᱟᱠᱚ ᱢᱤᱫᱴᱟᱝ, ᱢᱮᱱᱠᱷᱟᱱ ᱡᱚᱠᱷᱚᱱ ᱜᱮ ᱠᱟᱹᱢᱤ ᱨᱮᱢ ᱪᱟᱞᱟᱜᱼᱟ, ᱧᱮᱞ ᱢᱮ ᱠᱤᱪᱷᱩ ᱱᱟ ᱠᱤᱪᱷᱩ ᱮᱢᱚᱱ ᱯᱮᱸᱪ ᱠᱚᱨᱟᱣ ᱠᱟᱛᱮ ᱠᱚ ᱫᱚᱦᱚ ᱟᱠᱟᱫ ᱫᱚ, ᱯᱮᱸᱪ ᱨᱮᱵᱚ ᱡᱷᱟᱹᱞᱤᱭᱮᱱ ᱜᱮ᱾ ᱟᱫᱚ ᱢᱮᱛᱟᱢ ᱦᱟᱱᱟ ᱛᱟᱢ ᱵᱟᱹᱱᱩᱜᱼᱟ, ᱱᱟᱣᱟ ᱛᱟᱢ ᱵᱟᱹᱱᱩᱜᱼᱟ᱾ ᱟᱨᱮ ᱵᱟᱵᱟ, ᱵᱟᱢ ᱵᱟᱲᱟᱭᱟ ᱟᱞᱮ ᱟᱹᱫᱤᱵᱟᱹᱥᱤ ᱠᱚᱣᱟᱜ ᱫᱚ ᱦᱟᱱᱟ ᱵᱟᱹᱱᱩᱜᱼᱟ, ᱱᱚᱣᱟ ᱵᱟᱹᱱᱩᱜᱼᱟ᱾ ᱱᱚᱜᱼᱚᱭ ᱡᱮ 2-6 ᱯᱨᱚᱠᱚᱞᱯᱚ ᱦᱩᱭᱮᱱ ᱫᱚ, ᱛᱤᱱᱟᱹᱜ ᱡᱷᱟᱢᱮᱞᱟ, ᱫᱤᱱ ᱜᱮ ᱡᱷᱟᱢᱮᱞᱟ, ᱫᱤᱱ ᱜᱮ ᱯᱟᱨᱜᱟᱱᱟ ᱛᱟᱞᱮ ᱞᱮ ᱜᱟᱞᱢᱟᱨᱟᱣᱟ, ᱦᱟᱱᱟ ᱠᱟᱜᱚᱡᱽ ᱟᱹᱜᱩᱭ ᱯᱮ, ᱱᱟᱣᱟ ᱠᱟᱜᱚᱡᱽ ᱟᱹᱜᱩᱭ ᱯᱮ᱾ ᱟᱨᱮ ᱵᱟᱵᱟ, ᱟᱡ ᱡᱟᱦᱟᱸᱭ ᱢᱮᱱ ᱟᱠᱟᱫ, ᱩᱱᱤ ᱠᱤ ᱵᱟᱭ ᱵᱟᱲᱟᱭᱟ ᱟᱹᱫᱤᱵᱟᱹᱥᱤ ᱠᱚᱣᱟᱜ ᱫᱚ ᱱᱚᱣᱟ ᱡᱤᱱᱤᱥ ᱵᱟᱹᱱᱩᱜ ᱛᱟᱠᱚᱣᱟ? ᱛᱟᱦᱞᱮ ᱯᱚᱞᱤᱥᱤ ᱨᱮ ᱪᱮᱫᱟᱜ ᱚᱱᱟᱭ ᱵᱮᱱᱟᱣ ᱠᱮᱜᱼᱟ ᱡᱮ ᱱᱚᱣᱟ ᱛᱟᱢ ᱞᱟᱜᱟᱜᱼᱟ, ᱦᱟᱱᱟ ᱛᱟᱢ ᱞᱟᱜᱟᱜᱼᱟ? ᱟᱨ ᱵᱟᱠᱷᱟᱱ ᱢᱟᱲᱟᱝ ᱨᱮ ᱵᱮᱱᱟᱣ ᱫᱟᱲᱮᱭᱟᱠᱚ ᱠᱟᱱᱟ, ᱢᱟ ᱞᱟᱹᱭ ᱟᱵᱚᱱᱟᱭ, ᱱᱚᱣᱟ ᱱᱚᱣᱟ ᱠᱟᱜᱚᱡᱽ ᱠᱚ ᱵᱮᱱᱟᱣ ᱠᱟᱜ ᱯᱮ, ᱱᱚᱣᱟ ᱯᱨᱚᱠᱚᱞᱯᱚ ᱨᱮᱱᱟᱜ ᱱᱚᱣᱟ ᱠᱟᱜᱚᱡᱽ ᱞᱟᱜᱟᱜᱼᱟ᱾ ᱯᱷᱚᱞᱴ ᱚᱠᱟ ᱨᱮ ᱛᱟᱵᱚ ᱦᱩᱭ ᱠᱟᱱᱟ? ᱚᱱᱮ ᱡᱮ ᱯᱚᱞᱤᱥᱤ ᱠᱚ ᱵᱮᱱᱟᱣ ᱫᱚ, ᱚᱱᱟ ᱯᱚᱞᱤᱥᱤ ᱵᱮᱱᱟᱣ ᱨᱮ ᱟᱵᱚ ᱠᱟᱛᱷᱟ ᱵᱟᱵᱚ ᱨᱚᱲᱮᱜᱼᱟ᱾ ᱱᱚᱣᱟ ᱫᱚ ᱠᱟᱹᱢᱤ ᱵᱟᱠᱷᱨᱟ ᱛᱮ, ᱪᱮᱫ ᱠᱚᱵᱚ ᱠᱟᱹᱢᱤᱭᱟ, ᱱᱚᱣᱟ ᱫᱚ ᱚᱱᱟ ᱵᱟᱠᱷᱨᱟ ᱛᱮ ᱠᱟᱱᱟ ᱱᱟᱦᱟᱜ᱾ ᱱᱚᱣᱟ ᱠᱤᱪᱷᱩ ᱠᱚᱯᱤ ᱢᱮᱱᱟᱜᱼᱟ, ᱟᱯᱮ ᱡᱟᱦᱟᱸᱭ ᱠᱚ ᱦᱟᱛᱟᱣ ᱥᱟᱱᱟ ᱯᱮᱭᱟ, ᱯᱨᱤᱱᱴ ᱨᱮᱱᱟᱜ ᱜᱚᱲᱚ ᱮᱢ ᱠᱟᱛᱮ ᱯᱮ ᱦᱟᱛᱟᱣ ᱫᱟᱲᱮᱭᱟᱜᱼᱟ᱾ ᱤᱧ ᱴᱷᱮᱱ ᱠᱚᱯᱤ ᱢᱮᱱᱟᱜᱼᱟ᱾ ᱱᱤᱛᱚᱜ ᱚᱱᱟ ᱯᱚᱞᱤᱥᱤ ᱚᱠᱟ ᱡᱟᱭᱜᱟ ᱨᱮ ᱢᱮᱱᱟᱜᱼᱟ, ᱱᱚᱣᱟ ᱠᱚᱜᱮ ᱱᱟᱦᱟᱜ ᱤᱧ ᱴᱷᱮᱱ ᱫᱚ, ᱤᱧ ᱛᱮᱦᱮᱧ ᱥᱩᱡᱳᱜᱽ ᱫᱤᱱ ᱫᱤᱱ ᱵᱟᱝ ᱧᱟᱢᱚᱜᱼᱟ, ᱵᱟᱲᱟᱭᱟᱹᱧ᱾ ᱟᱵᱚ ᱵᱚ ᱵᱟᱲᱟᱭᱟ ᱡᱮ ᱯᱨᱚᱛᱤᱴᱤ ᱮᱞᱟᱠᱟ ᱨᱮ, ᱯᱨᱚᱛᱤᱴᱤ ᱚᱧᱪᱚᱞ ᱨᱮ ᱜᱨᱟᱢ ᱯᱚᱧᱪᱟᱭᱮᱛ ᱰᱮᱵᱷᱞᱚᱯᱢᱮᱱᱴ ᱯᱞᱟᱱ ᱵᱟᱠᱷᱨᱟ ᱛᱮ ᱫᱩᱲᱩᱵ ᱦᱩᱭᱩᱜᱼᱟ, ᱜᱟᱞᱢᱟᱨᱟᱣ ᱦᱩᱭᱩᱜᱼᱟ ᱡᱮ ᱟᱯᱮᱭᱟᱜ ᱚᱧᱪᱚᱞ ᱚᱠᱟ ᱞᱮᱠᱟ ᱛᱮᱯᱮ ᱞᱟᱦᱟᱭᱟ᱾ ᱚᱱᱟ ᱫᱚ ᱥᱴᱮᱴᱟᱜ ᱥᱩᱢᱩᱝ ᱫᱚ ᱵᱟᱝ ᱠᱟᱱᱟ, ᱥᱮᱱᱴᱨᱟᱞᱟᱜ ᱯᱨᱚᱡᱮᱠᱴ ᱠᱟᱱᱟ᱾ ᱦᱩᱭᱩᱜ ᱠᱟᱱᱟ ᱟᱹᱛᱩ ᱠᱚᱨᱮ, ᱢᱮᱱᱠᱷᱟᱱ ᱭᱟ ᱛᱚ ᱟᱵᱚ ᱚᱸᱰᱮ ᱵᱷᱟᱜᱽ ᱵᱟᱵᱚ ᱦᱟᱛᱟᱣᱮᱜᱼᱟ, ᱟᱨ ᱵᱟᱝᱠᱷᱟᱱ ᱠᱤᱪᱷᱩ ᱮᱢᱚᱱ ᱦᱚᱲᱟᱜ ᱚᱸᱰᱮ ᱚᱫᱷᱤᱯᱚᱛᱛᱚ ᱛᱟᱦᱮᱱ ᱠᱟᱱᱟ, ᱡᱟᱦᱟᱸ ᱫᱚ ᱟᱵᱚ ᱫᱚ ᱯᱟᱛᱛᱟ ᱜᱮ ᱵᱟᱵᱚ ᱧᱟᱢᱮᱜᱼᱟ᱾ ᱢᱟᱱᱟ ᱩᱭᱦᱟᱹᱨ ᱯᱮ, ᱵᱟᱭ ᱦᱩᱭᱩᱜ ᱠᱟᱱᱟ ᱫᱚ ᱵᱟᱝ ᱦᱩᱭᱩᱜ ᱠᱟᱱᱟ᱾ ᱥᱚᱝᱥᱚᱫ ᱦᱩᱭᱩᱜ ᱠᱟᱱᱟ ᱥᱮ ᱵᱟᱭ ᱦᱩᱭᱩᱜ ᱠᱟᱱᱟ, ᱢᱟ ᱞᱟᱹᱭ ᱯᱮ᱾ ᱟᱵᱚ ᱵᱚ ᱵᱟᱲᱟᱭᱟ ᱚᱱᱟ ᱯᱞᱟᱱ ᱫᱚ ᱪᱮᱫ ᱠᱟᱱᱟ, ᱚᱠᱟ ᱞᱮᱠᱟᱱᱟᱜ ᱯᱞᱟᱱ ᱠᱟᱱᱟ, ᱚᱱᱟᱨᱮ ᱪᱮᱫ ᱪᱮᱫ ᱥᱟᱛᱟᱢ ᱠᱚ ᱛᱟᱦᱮᱱᱟ, ᱚᱱᱟ ᱨᱮᱱᱟᱜ ᱢᱤᱫᱴᱤᱡ ᱰᱚᱠᱩᱢᱮᱱᱴᱥ ᱤᱧ ᱟᱹᱜᱩ ᱟᱠᱟᱫᱼᱟ᱾ ᱱᱚᱣᱟ ᱫᱚ ᱥᱮᱱᱴᱨᱟᱞᱟᱜ ᱠᱟᱱᱟ᱾ ᱪᱮᱫ ᱪᱮᱫ ᱠᱚ ᱨᱚᱲ ᱜᱟᱱᱚᱜᱼᱟ, ᱪᱮᱫ ᱪᱮᱫ ᱠᱚ ᱤᱭᱟᱹ ᱜᱟᱱᱚᱜᱼᱟ, ᱱᱚᱣᱟ ᱨᱮᱱᱟᱜ ᱯᱩᱨᱟᱹ ᱱᱚᱰᱮ ᱢᱮᱱᱟᱜᱼᱟ᱾ ᱚᱱᱟ ᱫᱚ ᱤᱧᱟᱹᱜ ᱫᱚ ᱵᱟᱝ ᱠᱟᱱᱟ, ᱣᱮᱵᱥᱟᱭᱤᱴ ᱠᱷᱚᱱ ᱰᱟᱣᱩᱱᱞᱳᱰ ᱟᱠᱟᱫᱟᱹᱧ, ᱚᱱᱟ ᱯᱨᱤᱱᱴ ᱠᱟᱛᱮ ᱟᱯᱮ ᱥᱟᱢᱟᱝ ᱨᱮᱧ ᱟᱹᱜᱩ ᱟᱠᱟᱫᱼᱟ᱾ ᱱᱚᱰᱮ ᱧᱮᱞ ᱞᱮᱠᱷᱟᱱ ᱵᱚ ᱵᱩᱡᱷᱟᱹᱣ ᱫᱟᱲᱮᱭᱟᱜᱼᱟ ᱵᱚ ᱡᱮ ᱚᱱᱟ ᱠᱚ ᱡᱚᱠᱷᱚᱱ ᱦᱩᱭᱩᱜ ᱠᱟᱱᱟ, ᱡᱩᱫᱤ ᱵᱟᱝ ᱦᱩᱭᱩᱜ ᱠᱟᱱᱟ, ᱮᱱᱠᱷᱟᱱ ᱪᱮᱫ ᱵᱚ ᱪᱤᱠᱟᱹᱭᱟ? ᱟᱢ ᱫᱚ ᱵᱟᱲᱟᱭ ᱦᱩᱭ ᱟᱢᱟ᱾ ᱟᱵᱚ ᱫᱚ ᱪᱤᱠᱟᱹᱭᱟ, ᱥᱚᱝᱥᱚᱫ ᱡᱚᱠᱷᱚᱱ ᱜᱮ ᱦᱩᱭᱩᱜ ᱠᱟᱱᱟ ᱜᱟᱞᱢᱟᱨᱟᱣ, ᱟᱞᱮ ᱟᱵᱚᱣᱟᱜ ᱠᱟᱛᱷᱟ ᱵᱚᱞᱮ, ᱟᱞᱮ ᱟᱹᱛᱩ ᱨᱮ ᱚᱱᱟ ᱫᱚᱨᱠᱟᱨ, ᱱᱚᱣᱟ ᱫᱚᱨᱠᱟᱨ, ᱱᱚᱣᱟ ᱫᱚᱨᱠᱟᱨ᱾ ᱡᱚᱠᱷᱚᱱ ᱚᱱᱟ ᱵᱟᱝ ᱦᱩᱭᱩᱜ ᱠᱟᱱᱟ, ᱛᱚ ᱦᱮᱸ ᱜᱮᱭᱟ, ᱱᱩᱠᱩ ᱫᱚ ᱱᱮᱛᱟ ᱠᱚ ᱫᱚ ᱵᱟᱠᱚ ᱠᱟᱹᱢᱤ ᱛᱟᱞᱮᱭᱟ᱾ ᱟᱨᱮ ᱵᱷᱟᱹᱭ, ᱵᱟᱭ ᱠᱟᱹᱢᱤ ᱠᱟᱱᱟ, ᱚᱱᱟ ᱠᱤ ᱦᱟᱸᱰᱮ ᱦᱟᱹᱵᱤᱡ ᱥᱮᱴᱮᱨᱚᱜ ᱠᱟᱱᱟ ᱡᱮ ᱚᱸᱰᱮ ᱞᱟᱛᱟᱨ ᱨᱮ ᱱᱚᱝᱠᱟ ᱦᱩᱭᱩᱜ ᱠᱟᱱᱟ? ᱡᱩᱫᱤ ᱦᱟᱸᱰᱮ ᱵᱟᱭ ᱵᱟᱲᱟᱭᱟ, ᱩᱱᱤ ᱪᱤᱠᱟ ᱠᱚ ᱢᱮᱛᱟᱭᱟ ᱡᱮ ᱩᱱᱤ ᱠᱚᱣᱟᱜ ᱠᱟᱛᱷᱟ ᱪᱮᱫᱟᱜ ᱵᱟᱯᱮ ᱟᱸᱡᱚᱢᱮᱜᱼᱟ? ᱥᱚᱨᱠᱟᱨ ᱛᱚᱭ ᱢᱮᱱ ᱟᱠᱟᱜᱼᱟ, ᱯᱤᱯᱚᱞᱥ ᱯᱞᱟᱱ ᱠᱚᱢᱯᱮᱱ, ᱠᱮᱢᱯᱮᱱ᱾ ᱢᱤᱢᱤᱫᱴᱟᱝ ᱦᱚᱲᱟᱜ ᱯᱞᱟᱱ ᱵᱟᱠᱷᱨᱟ ᱛᱮ ᱚᱱᱟ ᱠᱚᱫᱚ ᱠᱮᱢᱯᱮᱱ ᱠᱟᱱᱟ᱾ ᱟᱢᱟᱜ ᱠᱟᱛᱷᱟ ᱡᱮ ᱵᱟᱝ ᱟᱸᱡᱚᱢᱚᱜ ᱠᱟᱱᱟ, ᱛᱟᱦᱞᱮ ᱟᱢ ᱵᱟᱠᱷᱨᱟ ᱦᱚᱸ ᱱᱚᱣᱟ ᱥᱩᱡᱳᱜᱽ ᱢᱮᱱᱟᱜᱼᱟ ᱡᱮ ᱟᱢ ᱪᱤᱠᱟ ᱚᱸᱰᱮᱢ ᱵᱟᱲᱟᱭ ᱦᱚᱪᱚ ᱠᱚᱣᱟ᱾ ᱟᱨ ᱟᱵᱚᱣᱟᱜ ᱱᱩᱱᱟᱹᱜ ᱠᱮᱴᱮᱡ ᱢᱟᱹᱡᱷᱤ ᱟᱹᱨᱤ, ᱱᱩᱱᱟᱹᱜ ᱥᱟᱸᱜᱮ ᱦᱚᱲ ᱛᱟᱵᱚ, ᱟᱵᱚ ᱡᱩᱫᱤ ᱱᱩᱱᱟᱹᱜ ᱥᱟᱸᱜᱮ ᱦᱚᱲ ᱱᱚᱣᱟ ᱥᱟᱸᱜᱮ ᱨᱮᱱᱟᱝ ᱥᱮ ᱱᱚᱣᱟ ᱡᱩᱢᱤᱫ ᱨᱮᱱᱟᱝ ᱫᱟᱲᱮ ᱡᱩᱫᱤ ᱦᱟᱸᱰᱮ ᱵᱟᱵᱚ ᱩᱫᱩᱜᱟ, ᱛᱟᱦᱞᱮ ᱫᱚ ᱯᱟᱨᱜᱟᱱᱟ ᱵᱟᱵᱟ ᱠᱚ ᱞᱟᱦᱟᱱᱛᱤ ᱫᱚ ᱵᱟᱝ ᱦᱩᱭᱩᱜᱼᱟ᱾ ᱢᱤᱢᱤᱫᱴᱟᱝ ᱠᱟᱹᱢᱤ ᱦᱩᱭ ᱫᱟᱲᱮᱭᱟᱜᱼᱟ, ᱢᱤᱢᱤᱫᱴᱟᱝ ᱠᱟᱹᱢᱤ᱾ ᱟᱨ ᱚᱱᱟ ᱫᱚ ᱪᱮᱛᱟᱱ ᱫᱚ ᱡᱮᱞᱟ ᱵᱩᱞᱩᱠ ᱱᱚᱣᱟ ᱠᱚᱫᱚ ᱟᱞᱚ ᱯᱮ ᱠᱚᱭᱚᱜ ᱠᱟᱜᱼᱟ᱾ ᱮᱠᱫᱚᱢ ᱚᱧᱪᱚᱞ ᱞᱮᱵᱮᱞ ᱨᱮ, ᱟᱹᱛᱩ ᱞᱮᱵᱮᱞ ᱠᱷᱚᱱ ᱚᱧᱪᱚᱞ ᱞᱮᱵᱮᱞ ᱨᱮᱭᱟᱜ ᱱᱚᱣᱟ ᱠᱚᱫᱚ ᱠᱟᱹᱢᱤ ᱠᱟᱱᱟ᱾ ᱚᱸᱰᱮ ᱡᱩᱫᱤ ᱵᱟᱵᱚ ᱠᱮᱴᱮᱡᱟ, ᱵᱟᱵᱚ ᱪᱮᱠᱟ ᱫᱟᱲᱮᱭᱟᱜᱼᱟ᱾ ᱟᱨᱦᱚᱸ ᱢᱤᱫᱴᱟᱝ ᱱᱤᱛᱚᱜ ᱨᱮᱜᱮᱧ ᱞᱟᱹᱭ ᱠᱟᱜᱼᱟ, ᱠᱟᱨᱚᱱ ᱛᱮᱦᱮᱧ ᱫᱚ ᱟᱵᱚ ᱦᱚᱸ ᱠᱟᱹᱡ ᱵᱟᱲᱟᱭ ᱫᱚᱨᱠᱟᱨ ᱠᱟᱱᱟ, ᱪᱮᱫ ᱵᱚ ᱪᱤᱠᱟᱹᱭᱟ ᱚᱱᱟ ᱵᱟᱲᱟᱭ ᱫᱚᱨᱠᱟᱨ ᱠᱟᱱᱟ᱾ ᱱᱤᱛᱚᱜ ᱤᱧ ᱞᱟᱹᱭᱟᱹᱧ ᱯᱮ, ᱟᱹᱛᱩ ᱨᱮ ᱡᱮ ᱢᱤᱢᱤᱫᱴᱟᱝ ᱠᱟᱹᱢᱤ ᱦᱩᱭᱩᱜ ᱠᱟᱱᱟ, ᱯᱨᱚᱠᱚᱞᱯᱚ ᱦᱩᱭᱩᱜ ᱠᱟᱱᱟ, ᱚᱱᱟ ᱯᱨᱚᱠᱚᱞᱯᱚ ᱵᱟᱠᱷᱨᱟ ᱛᱮ ᱯᱚᱧᱪᱟᱭᱮᱛ, ᱯᱨᱚᱛᱤᱴᱤ ᱯᱚᱧᱪᱟᱭᱮᱛ ᱯᱨᱚᱛᱤᱴᱤ ᱥᱮᱨᱢᱟ ᱛᱤᱱᱟᱹᱜ ᱴᱟᱠᱟ ᱠᱟᱛᱮ ᱦᱤᱡᱩᱜ ᱠᱟᱱᱟ, ᱱᱚᱣᱟ ᱟᱯᱮ ᱯᱮ ᱵᱟᱲᱟᱭᱟ? ᱪᱮᱫ ᱪᱮᱫ ᱠᱟᱹᱢᱤ ᱨᱮ ᱴᱟᱠᱟ ᱠᱷᱚᱨᱚᱪᱚᱜ ᱠᱟᱱᱟ, ᱱᱚᱣᱟ ᱯᱮ ᱵᱟᱲᱟᱭᱟ? ᱚᱱᱟ ᱴᱟᱠᱟ ᱛᱤᱱᱟᱹᱜ ᱠᱷᱚᱨᱚᱪ ᱟᱠᱟᱱᱟ ᱥᱮ ᱵᱟᱝ, ᱛᱤᱱᱟᱹᱜ ᱠᱟᱹᱢᱤ ᱪᱟᱞᱟᱜ ᱠᱟᱱᱟ, ᱱᱚᱣᱟ ᱯᱮ ᱵᱟᱲᱟᱭᱟ? ᱥᱚᱨᱠᱟᱨ ᱫᱚ ᱱᱚᱣᱟ ᱢᱟ ᱳᱯᱮᱱ ᱮᱯᱞᱤᱠᱮᱥᱚᱱ ᱮ ᱮᱢ ᱟᱠᱟᱫᱼᱟ᱾ ᱡᱩᱫᱤ ᱵᱟᱵᱚ ᱧᱮᱞᱟ, ᱮᱱᱠᱷᱟᱱ ᱫᱚᱥ ᱫᱚ ᱚᱠᱚᱭᱟᱜ? ᱢᱮᱱᱟᱜᱼᱟ, ᱢᱤᱫᱴᱤᱡ ᱮᱯᱞᱤᱠᱮᱥᱚᱱ ᱢᱮᱱᱟᱜᱼᱟ, ᱚᱱᱟ ᱨᱮ ᱡᱚᱛᱚ ᱡᱤᱱᱤᱥ ᱵᱟᱲᱟᱭ ᱧᱟᱢᱚᱜᱼᱟ᱾ ᱚᱱᱟ ᱨᱮᱱᱟᱜ ᱧᱩᱛᱩᱢ ᱚᱞ ᱠᱟᱜ ᱯᱮ, ᱵᱟᱠᱷᱟᱱ ᱢᱳᱵᱟᱭᱤᱞ ᱨᱮ ᱤ-ᱜᱨᱟᱢ ᱥᱣᱟᱨᱟᱡᱽ, ᱤ-ᱜᱨᱟᱢ ᱥᱣᱟᱨᱟᱡᱽ ᱢᱮᱱᱛᱮ ᱢᱤᱫᱴᱤᱡ ᱮᱯᱞᱤᱠᱮᱥᱚᱱ ᱢᱮᱱᱟᱜᱼᱟ᱾ ᱚᱱᱟ ᱨᱮᱫᱚ ᱚᱱᱟ ᱡᱤᱱᱤᱥ ᱠᱚ ᱢᱮᱱᱟᱜᱼᱟ, ᱧᱮᱞ ᱜᱟᱱᱚᱜᱼᱟ᱾ ᱱᱚᱜᱼᱚ ᱱᱚᱣᱟ ᱧᱮᱞ ᱯᱮ ᱱᱟᱦᱟᱜ, ᱮᱯᱞᱤᱠᱮᱥᱚᱱ ᱫᱚ ᱱᱚᱜᱼᱚ ᱱᱚᱝᱠᱟᱱᱟᱜ ᱤᱭᱟᱹ ᱠᱟᱱᱟ᱾ ᱯᱨᱚᱛᱤᱴᱤ ᱚᱧᱪᱚᱞ ᱨᱮ ᱯᱨᱚᱛᱤ ᱥᱮᱨᱢᱟ ᱛᱤᱱᱟᱹᱜ ᱴᱟᱠᱟ ᱵᱚᱞᱚ ᱟᱠᱟᱱᱟ, ᱛᱤᱱᱟᱹᱜ ᱴᱟᱠᱟ ᱠᱷᱚᱨᱚᱪ ᱮᱱᱟ, ᱛᱤᱱᱟᱹᱜ ᱴᱟᱠᱟ ᱵᱟᱝ ᱠᱷᱚᱨᱚᱪ ᱟᱠᱟᱱᱟ, ᱚᱱᱟ ᱫᱚ ᱱᱚᱣᱟ ᱨᱮ ᱧᱮᱞ ᱧᱟᱢᱚᱜᱼᱟ᱾ ᱪᱮᱫ ᱡᱮ ᱚᱱᱟ ᱮᱯᱞᱤᱠᱮᱥᱚᱱ ᱨᱮᱱᱟᱜ ᱱᱟᱢ ᱴᱟᱜ ᱧᱩᱛᱩᱢ? ᱤ-ᱜᱨᱟᱢ ᱥᱣᱟᱨᱟᱡᱽ᱾ ᱜᱨᱟᱢ ᱥᱣᱟᱨᱟᱡᱽ᱾ ᱤ-ᱜᱨᱟᱢ ᱥᱣᱟᱨᱟᱡᱽ᱾ ᱤ ᱫᱚ ᱥᱢᱚᱞ᱾ ᱤ ᱫᱚ ᱥᱢᱚᱞ, ᱜᱨᱟᱢ ᱥᱣᱟᱨᱟᱡᱽ᱾ ᱱᱚᱣᱟ ᱨᱮᱯᱮ ᱧᱮᱞ ᱞᱮᱠᱷᱟᱱ ᱯᱮ ᱧᱮᱞᱟ ᱡᱮ ᱚᱠᱟ ᱟᱹᱛᱩ ᱨᱮ ᱦᱩᱭᱩᱜ ᱠᱟᱱᱟ, ᱪᱮᱫ ᱠᱟᱹᱢᱤ ᱨᱮ ᱛᱤᱱᱟᱹᱜ ᱴᱟᱠᱟ ᱠᱷᱚᱨᱚᱪᱚᱜ ᱠᱟᱱᱟ, ᱡᱚᱛᱚ ᱚᱸᱰᱮ ᱛᱚᱛᱛᱷᱚ ᱮᱢ ᱦᱩᱭᱩᱜᱼᱟ᱾ ᱱᱚᱣᱟ ᱫᱚ ᱵᱷᱟᱨᱚᱛ ᱥᱚᱨᱠᱟᱨᱟᱜ ᱱᱤᱭᱚᱢ ᱠᱟᱱᱟ᱾ ᱮᱢᱚᱱ ᱦᱚᱸᱛᱚ ᱦᱩᱭ ᱟᱠᱟᱱᱟ, ᱴᱟᱠᱟ ᱫᱚ ᱚᱰᱚᱠ ᱟᱠᱟᱱᱟ, ᱟᱹᱛᱩ ᱨᱮ ᱠᱟᱹᱢᱤ ᱵᱟᱝ ᱦᱩᱭ ᱟᱠᱟᱱᱟ᱾ ᱟᱢ ᱠᱤ ᱟᱢᱟᱜ ᱟᱹᱛᱩ ᱨᱮ ᱵᱟᱢ ᱵᱟᱲᱟᱭ ᱫᱟᱲᱮᱭᱟᱜᱼᱟ? ᱟᱞᱮ ᱱᱚᱰᱮ ᱫᱚ ᱱᱚᱞ ᱵᱮᱱᱟᱣ ᱟᱠᱟᱱᱟ, ᱱᱚᱰᱮ ᱫᱚ ᱰᱟᱦᱟᱨ ᱵᱮᱱᱟᱣ ᱟᱠᱟᱱᱟ, ᱱᱚᱰᱮ ᱫᱚ ᱯᱩᱠᱷᱨᱤ ᱵᱮᱱᱟᱣ ᱟᱠᱟᱱᱟ᱾ ᱯᱟᱪᱷᱮ ᱟᱢ ᱦᱟᱣᱟ ᱨᱮᱜᱮ ᱴᱟᱠᱟ ᱠᱚ ᱩᱲᱟᱹᱣ ᱟᱠᱟᱫᱼᱟ, ᱵᱟᱝ ᱦᱩᱭᱩᱜ ᱠᱟᱱᱛᱮ᱾ ᱢᱟ ᱞᱟᱹᱭ ᱯᱮ᱾ ᱟᱪᱪᱷᱟ, ᱦᱩᱭᱩᱜ ᱠᱟᱱ ᱜᱮ ᱪᱚᱝ ᱱᱚᱝᱠᱟ ᱦᱚᱸ, ᱢᱮᱱᱠᱷᱟᱱ ᱟᱢᱟᱜ ᱟᱹᱛᱩ ᱨᱮᱱ ᱫᱚ ᱟᱢᱜᱮᱢ ᱪᱮᱠ ᱫᱟᱲᱮᱭᱟᱜᱼᱟ, ᱤᱧ ᱫᱚ ᱵᱟᱹᱧ ᱫᱟᱲᱮᱭᱟᱜᱼᱟ ᱛᱚ᱾ ᱟᱢᱟᱜ ᱟᱹᱛᱩ ᱨᱮ ᱪᱮᱫ ᱦᱩᱭᱩᱜ ᱠᱟᱱᱟ, ᱤᱧᱟᱹᱜ ᱟᱹᱛᱩ ᱨᱮᱫᱚ ᱤᱧ ᱜᱤᱧ ᱪᱮᱠ ᱫᱟᱲᱮᱭᱟᱜᱼᱟ᱾ ᱛᱟᱦᱞᱮ ᱚᱱᱟ ᱫᱚ ᱯᱨᱚᱛᱤᱴᱤ ᱟᱹᱛᱩ ᱨᱮᱱᱟᱜ ᱫᱟᱭᱤᱛᱛᱚ ᱠᱟᱱᱟ, ᱯᱨᱚᱛᱤᱴᱤ ᱚᱧᱪᱚᱞ ᱨᱮᱭᱟᱜ ᱫᱟᱭᱤᱛᱛᱚ ᱠᱟᱱᱟ ᱡᱮ ᱤᱧᱟᱹᱜ ᱚᱧᱪᱚᱞ ᱨᱮ ᱪᱮᱫ ᱦᱩᱭᱩᱜ ᱠᱟᱱᱟ ᱵᱟᱝ ᱦᱩᱭᱩᱜ ᱠᱟᱱᱟ, ᱚᱱᱟ ᱧᱮᱞ᱾ ᱱᱤᱭᱟᱹ ᱥᱮᱨᱢᱟ ᱟᱨᱦᱚᱸ ᱱᱚᱣᱟ ᱨᱮᱱᱟᱜ ᱥᱤᱥᱴᱮᱢ ᱪᱮᱫ ᱠᱟᱱᱟ? ᱱᱤᱭᱟᱹ ᱥᱮᱨᱢᱟ 50 ᱞᱚᱠᱠᱷᱚ ᱴᱟᱠᱟ ᱦᱮᱡ ᱮᱱᱟ, ᱡᱩᱫᱤ ᱵᱟᱢ ᱠᱷᱚᱨᱪᱟ ᱪᱟᱵᱟ ᱫᱟᱲᱮᱭᱟᱜᱼᱟ, ᱦᱤᱡᱩᱜ ᱠᱟᱱ ᱥᱮᱨᱢᱟ ᱫᱚ ᱠᱚᱢᱚᱜᱼᱟ᱾ ᱡᱩᱫᱤ ᱠᱷᱚᱨᱪᱟ ᱪᱟᱵᱟ ᱠᱮᱜᱼᱟᱢ, ᱠᱟᱹᱡ ᱠᱟᱹᱡ ᱛᱮ ᱰᱷᱮᱨᱚᱜᱼᱟ᱾ ᱱᱚᱣᱟ ᱯᱮ ᱵᱟᱲᱟᱭᱟ ᱛᱚ? ᱟᱨ ᱟᱹᱰᱤ ᱡᱟᱭᱜᱟ ᱨᱮ ᱱᱚᱣᱟ ᱜᱮ ᱦᱩᱭᱩᱜ ᱠᱟᱱᱟ ᱡᱮ ᱡᱟᱦᱟᱸ ᱦᱤᱡᱩᱜ ᱠᱟᱱᱟ, ᱚᱱᱟ ᱴᱟᱠᱟ ᱦᱚᱸ ᱵᱟᱝ ᱪᱟᱵᱟᱜ ᱠᱟᱱᱟ᱾ ᱟᱯᱮ ᱧᱮᱞ ᱯᱮ ᱢᱟ, ᱤᱧ ᱪᱮᱠ ᱚᱱᱟ ᱦᱚᱸᱧ ᱞᱟᱹᱭ ᱟᱯᱮᱭᱟ᱾ ᱛᱮᱦᱮᱧ ᱱᱚᱣᱟ ᱯᱟᱨᱜᱟᱱᱟ ᱵᱟᱭ ᱥᱮᱴᱮᱨ ᱠᱟᱱᱟ, ᱱᱚᱣᱟ ᱜᱟᱞᱢᱟᱨᱟᱣ ᱵᱟᱹᱧ ᱤᱭᱟᱹᱭᱮᱫᱼᱟ᱾ ᱮᱵᱚᱝ ᱢᱩᱪᱟᱹᱫ ᱨᱮ ᱟᱨᱦᱚᱸᱧ ᱢᱮᱱᱟ ᱡᱮ ᱱᱚᱜᱼᱚᱭ ᱡᱮ ᱱᱚᱣᱟ ᱠᱚ ᱡᱟᱦᱟᱸ ᱜᱮᱵᱚ ᱠᱟᱹᱢᱤ ᱠᱟᱱᱟ, ᱟᱵᱚᱣᱟᱜ ᱜᱷᱟᱹᱴᱛᱤ ᱚᱠᱟ ᱡᱟᱭᱜᱟ ᱨᱮ ᱢᱟᱥᱮ ᱞᱟᱹᱭ ᱯᱮ? ᱡᱟᱦᱟᱱᱟᱜ ᱜᱮ ᱟᱵᱚ ᱪᱮᱛᱟᱱ ᱨᱮ ᱚᱛᱛᱟᱪᱟᱨ ᱥᱮ ᱡᱟᱦᱟᱸ ᱠᱚ ᱵᱟᱝ ᱜᱟᱱᱚᱜ ᱞᱮᱠᱟᱱᱟᱜ ᱵᱮᱵᱷᱩᱞ ᱠᱟᱛᱷᱟ ᱠᱚ ᱵᱩᱡᱷᱟᱹᱣ ᱟᱵᱚᱱ ᱠᱟᱱᱟ, ᱚᱱᱟ ᱟᱵᱚ ᱢᱤᱰᱤᱭᱟ ᱨᱮ ᱵᱟᱵᱚ ᱟᱹᱜᱩᱭᱮᱫᱼᱟ᱾ ᱛᱮᱦᱮᱧ ᱡᱮ ᱱᱚᱰᱮ ᱡᱟᱦᱟᱱᱟᱜ ᱵᱚ ᱜᱟᱞᱢᱟᱨᱟᱣ ᱠᱟᱱᱟ, ᱱᱚᱣᱟ ᱡᱩᱫᱤ ᱢᱤᱰᱤᱭᱟ ᱨᱮ ᱵᱟᱝ ᱦᱤᱡᱩᱜᱼᱟ, ᱜᱟᱯᱟ ᱡᱩᱫᱤ ᱠᱚ ᱢᱮᱛᱟ ᱵᱚᱱᱟ, ᱚᱸᱰᱮ ᱫᱚ ᱟᱯᱮ ᱫᱚ ᱵᱤᱡᱮᱯᱤ ᱮᱫᱼᱟ ᱯᱮ, ᱪᱮᱫ ᱚᱠᱚᱭ ᱯᱨᱚᱢᱟᱱᱮ ᱮᱢ ᱫᱟᱲᱮᱭᱟᱜᱼᱟ? ᱤᱧ ᱴᱷᱮᱱ ᱫᱚ ᱯᱨᱚᱢᱟᱱ ᱢᱮᱱᱟᱜᱼᱟ᱾ ᱤᱧ ᱫᱚ ᱚᱱᱟ ᱠᱷᱟᱹᱛᱤᱨ ᱜᱮ ᱤᱧ ᱢᱟᱡᱽ ᱤᱧ ᱫᱚᱦᱚᱭᱟ᱾ ᱤᱧ ᱪᱮᱫ ᱤᱧ ᱜᱟᱞᱢᱟᱨᱟᱣ ᱠᱮᱜᱼᱟ ᱟᱨ ᱪᱮᱫ ᱢᱤᱫ ᱦᱚᱲ ᱨᱤᱯᱳᱨᱴ ᱮ ᱮᱢᱟ, ᱵᱟᱥ, ᱪᱟᱵᱟᱭᱮᱱᱟ᱾ ᱛᱟᱦᱞᱮ ᱟᱵᱚ ᱫᱚ ᱱᱚᱣᱟ ᱨᱤᱯᱳᱨᱴᱤᱝ ᱦᱚᱸ ᱫᱚᱨᱠᱟᱨ ᱠᱟᱱᱟ᱾ ᱱᱚᱣᱟ ᱡᱮ ᱟᱵᱚᱣᱟᱜ ᱱᱟᱦᱟᱜ ᱢᱤᱫᱩᱱ ᱦᱩᱭᱩᱜᱼᱟ, ᱱᱚᱣᱟ ᱨᱮᱭᱟᱜ ᱨᱤᱯᱳᱨᱴᱤᱝ ᱛᱟᱵᱚ ᱚᱠᱚᱭ ᱠᱚᱨᱟᱣᱟᱭ? ᱛᱮᱦᱮᱧ ᱫᱚ ᱚᱱᱟ ᱯᱚᱞᱤᱥᱤ ᱵᱚ ᱵᱮᱱᱟᱣᱟ᱾ ᱢᱤᱢᱤᱫᱴᱟᱝ ᱥᱟᱛᱟᱢ ᱨᱮ ᱚᱠᱚᱭ ᱦᱮᱡ ᱞᱮᱱᱟ, ᱪᱮᱫ ᱮ ᱨᱚᱲ ᱠᱮᱜᱼᱟ, ᱚᱱᱟ ᱠᱚ ᱟᱵᱚ ᱫᱚ ᱢᱤᱰᱤᱭᱟ ᱨᱮ ᱟᱲᱟᱜ ᱦᱩᱭ ᱟᱵᱚᱣᱟ᱾ ᱛᱚᱵᱮ ᱛᱚᱵᱚ ᱞᱟᱹᱭ ᱫᱟᱲᱮᱭᱟᱜᱼᱟ ᱡᱮ ᱵᱟᱝ, ᱟᱞᱮᱭᱟᱜ ᱯᱨᱳᱜᱨᱟᱢ ᱨᱮᱫᱚ ᱱᱚᱣᱟ ᱦᱩᱭᱩᱜᱼᱟ᱾ ᱵᱟᱠᱷᱟᱱ ᱛᱮᱦᱮᱧ ᱠᱷᱚᱱ ᱞᱟᱦᱟᱨᱮ ᱡᱟᱦᱟᱸ ᱨᱮᱜᱮ ᱦᱩᱭ ᱟᱠᱟᱱᱟ, ᱢᱟᱥᱮ ᱞᱟᱹᱭ ᱯᱮ, ᱚᱠᱚᱭ ᱯᱮ ᱞᱟᱹᱭ ᱫᱟᱲᱮᱭᱟᱜᱼᱟ ᱡᱮ ᱚᱠᱚᱭ ᱦᱮᱡ ᱞᱮᱱᱟ, ᱪᱮᱫ ᱥᱟᱛᱟᱢ ᱛᱮ ᱨᱚᱲ ᱞᱮᱜᱼᱟ, ᱪᱮᱫ ᱠᱟᱛᱷᱟ ᱠᱚᱭ ᱨᱚᱲ ᱞᱮᱜᱼᱟ? ᱡᱟᱦᱟᱸ ᱡᱟᱦᱟᱸ ᱠᱚ ᱟᱞᱮ ᱞᱮ ᱨᱮᱠᱚᱨᱰ ᱟᱠᱟᱫᱼᱟ, ᱤᱱᱟᱹ ᱠᱚᱛᱮᱫ ᱢᱮᱱᱟᱜᱼᱟ, ᱵᱟᱫ ᱵᱟᱹᱠᱤ ᱫᱚ ᱵᱟᱹᱱᱩᱜ ᱛᱟᱵᱚ᱾ ᱛᱟᱦᱞᱮ ᱟᱵᱚᱣᱟᱜ ᱯᱞᱟᱱ ᱨᱮᱫᱚ ᱱᱚᱣᱟ ᱦᱚᱸ ᱟᱹᱜᱩ ᱦᱩᱭᱩᱜᱼᱟ᱾ ᱮᱵᱚᱝ ᱠᱤᱪᱷᱩ ᱜᱷᱟᱹᱲᱤᱡ ᱞᱟᱦᱟ ᱜᱮ ᱢᱤᱫᱴᱤᱡ ᱯᱟᱨᱜᱟᱱᱟ ᱵᱟᱭ ᱞᱟᱹᱭᱮᱫ ᱛᱟᱦᱮᱸᱫ, ᱟᱞᱮ ᱫᱚ ᱟᱹᱛᱩ ᱟᱹᱛᱩ ᱞᱮ ᱥᱟᱸᱜᱷᱟᱨᱮᱜᱼᱟ, ᱦᱚᱲ ᱞᱮ ᱵᱩᱡᱷᱟᱹᱣᱮᱫ ᱠᱚᱣᱟ᱾ ᱛᱟᱦᱞᱮ ᱚᱱᱮ ᱡᱮ ᱟᱹᱛᱩ ᱵᱚ ᱥᱟᱸᱜᱷᱟᱨᱮᱜᱼᱟ, ᱠᱟᱹᱢᱤ ᱠᱟᱱᱟ ᱵᱚ, ᱚᱱᱟ ᱨᱮᱱᱟᱜ ᱨᱤᱯᱳᱨᱴ ᱚᱠᱚᱭ ᱞᱟᱹᱭᱟ? ᱚᱱᱟ ᱦᱚᱸ ᱠᱤᱱᱛᱩ ᱟᱵᱚ ᱞᱟᱹᱭ ᱦᱩᱭ ᱟᱵᱚᱣᱟ ᱡᱮ ᱟᱞᱮ ᱞᱮ ᱠᱟᱹᱢᱤ ᱠᱟᱱᱟ ᱵᱚ, ᱥᱟᱶᱛᱟ ᱞᱟᱹᱜᱤᱫ ᱞᱮ ᱠᱟᱹᱢᱤ ᱠᱟᱱᱟ, ᱫᱤᱥᱚᱢ ᱞᱟᱹᱜᱤᱫ ᱞᱮ ᱠᱟᱹᱢᱤ ᱠᱟᱱᱟ᱾ ᱱᱚᱣᱟ ᱠᱟᱛᱷᱟ ᱠᱚ ᱟᱵᱚ ᱵᱟᱲᱟᱭ ᱦᱚᱪᱚ ᱦᱩᱭᱩᱜᱼᱟ᱾ ᱵᱟᱠᱷᱟᱱ ᱤᱧ ᱦᱚᱸ ᱵᱟᱹᱧ ᱵᱟᱲᱟᱭᱟ ᱚᱠᱚᱭ ᱪᱮᱫ ᱠᱚ ᱠᱟᱹᱢᱤ ᱠᱟᱱᱟ, ᱤᱧ ᱫᱚ ᱵᱟᱹᱧ ᱵᱟᱲᱟᱭᱟ᱾ ᱛᱮᱦᱮᱧ ᱥᱳᱥᱟᱞ ᱢᱤᱰᱤᱭᱟ ᱨᱮ ᱡᱟᱧ ᱵᱟᱲᱟᱭ ᱧᱟᱢᱮᱫ, ᱤᱱᱟᱹ ᱪᱷᱟᱲᱟ ᱫᱚ ᱤᱧ ᱫᱚ ᱡᱚᱛᱚ ᱦᱚᱲ ᱵᱟᱹᱧ ᱴᱷᱤᱠᱟᱹᱭᱮᱫ ᱯᱮᱭᱟ᱾ ᱢᱮᱱᱠᱷᱟᱱ ᱢᱤᱰᱤᱭᱟ ᱨᱮ ᱦᱮᱡ ᱞᱮᱱᱠᱷᱟᱱ ᱚᱱᱛᱚᱛᱚ ᱜᱷᱟᱱᱴᱟ ᱜᱷᱟᱱᱴᱟ ᱛᱮ ᱡᱟᱦᱟᱸ ᱞᱮᱠᱟ ᱛᱮᱜᱮ ᱛᱚ ᱱᱟᱦᱟᱜ ᱡᱟᱦᱟᱸ ᱛᱤᱥ ᱤᱧ ᱵᱟᱲᱟᱭ ᱫᱟᱲᱮᱭᱟᱜᱼᱟ᱾ ᱟᱫᱚ ᱢᱟ ᱮᱱᱠᱷᱟᱱ ᱯᱟᱨᱜᱟᱱᱟ ᱵᱟᱵᱟ ᱠᱚ, ᱛᱮᱦᱮᱧ ᱱᱚᱣᱟ ᱠᱚ ᱟᱵᱚ ᱥᱟᱱᱟᱢ ᱠᱚ ᱵᱟᱠᱷᱨᱟ ᱜᱮ ᱠᱟᱱᱟ᱾ ᱦᱚᱭᱛᱳ ᱟᱹᱰᱤ ᱡᱟᱹᱥᱛᱤ ᱫᱚ ᱵᱟᱲᱟᱭ ᱵᱟᱲᱟᱭ ᱨᱮᱦᱚᱸ ᱠᱤᱪᱷᱩ ᱜᱟᱱ ᱞᱮ ᱵᱟᱲᱟᱭᱟ, ᱡᱟᱦᱟᱸ ᱛᱮᱫᱚ ᱟᱵᱚ ᱞᱟᱹᱜᱤᱫ ᱛᱮ ᱟᱹᱰᱤ ᱠᱤᱪᱷᱩ ᱵᱚ ᱠᱟᱹᱢᱤ ᱫᱟᱲᱮᱭᱟᱜᱼᱟ᱾ ᱮᱱᱟᱝ ᱵᱟᱹᱧ ᱢᱮᱱᱮᱫᱼᱟ ᱡᱮ ᱡᱟᱦᱟᱸᱭ ᱡᱩᱫᱤ ᱵᱟᱭ ᱨᱚᱲᱮᱫᱼᱟ, ᱥᱮᱸᱜᱮᱞ ᱵᱚ ᱡᱩᱞᱮᱭᱟ, ᱞᱚᱞᱚᱭᱮᱭᱟ ᱵᱚ᱾ ᱚᱱᱟ ᱢᱮᱱᱛᱮ ᱫᱚ ᱥᱮᱸᱜᱮᱞ ᱡᱩᱞ ᱫᱚ ᱵᱟᱝ ᱠᱟᱱᱟ, ᱩᱱᱤ ᱚᱠᱟ ᱞᱮᱠᱟ ᱵᱚ ᱨᱚᱲ ᱦᱚᱪᱚᱭᱮᱭᱟ ᱚᱱᱟ ᱯᱞᱟᱱ ᱠᱟᱱᱟ᱾ ᱟᱨᱮ ᱵᱷᱟᱭ, ᱩᱱᱤ ᱫᱚ ᱟᱵᱚ ᱵᱟᱠᱷᱨᱟ ᱨᱚᱲ ᱞᱟᱹᱜᱤᱫ ᱜᱮ ᱚᱸᱰᱮ ᱫᱚᱭ ᱪᱟᱞᱟᱣ ᱟᱠᱟᱱᱟ᱾ ᱥᱚᱨᱠᱟᱨᱟᱜ ᱥᱤᱥᱴᱮᱢ ᱨᱮ ᱚᱱᱟ ᱜᱮ ᱠᱟᱱᱟ, ᱩᱱᱤ ᱚᱠᱟ ᱞᱮᱠᱟᱛᱮ ᱨᱚᱲ ᱦᱚᱪᱚᱭ ᱦᱩᱭᱩᱜᱼᱟ᱾ ᱟᱵᱚᱣᱟᱜ ᱛᱚ ᱡᱩᱢᱤᱫ ᱢᱮᱱᱟᱜᱼᱟ, ᱢᱟᱹᱡᱷᱤ ᱟᱹᱨᱤ ᱢᱮᱱᱟᱜᱼᱟ᱾ ᱢᱟᱹᱡᱷᱤ ᱟᱹᱨᱤ ᱠᱷᱚᱱ ᱡᱩᱫᱤ ᱩᱱᱤ ᱢᱮᱛᱟᱭᱟᱵᱚ, ᱟᱞᱮ ᱱᱩᱱᱟᱹᱜ ᱦᱚᱲ ᱛᱮᱞᱮ ᱢᱮᱱᱮᱫᱼᱟ ᱱᱚᱣᱟ ᱠᱟᱛᱷᱟ ᱨᱚᱲ ᱢᱮ, ᱟᱨ ᱵᱟᱠᱷᱟᱱ ᱦᱤᱡᱩᱜ ᱠᱟᱱ 5 ᱥᱮᱨᱢᱟ ᱨᱮᱞᱮ ᱵᱩᱡᱷᱟᱹᱣ ᱦᱚᱪᱚᱭᱮᱫ ᱢᱮᱭᱟ ᱱᱟᱦᱟᱜ᱾ ᱛᱮᱦᱮᱧ ᱞᱮ ᱵᱟᱪᱷᱟᱣ ᱟᱠᱟᱫ ᱢᱮᱭᱟ, ᱜᱟᱯᱟ ᱟᱢ ᱵᱟᱝ ᱛᱮ ᱮᱴᱟᱜ ᱦᱚᱲ ᱞᱮ ᱵᱟᱪᱷᱟᱣ ᱫᱟᱲᱮᱭᱟᱠᱚᱣᱟ, ᱟᱞᱮ ᱴᱷᱮᱱ ᱱᱚᱣᱟ ᱫᱟᱲᱮ ᱢᱮᱱᱟᱜᱼᱟ᱾ ᱛᱚ ᱱᱚᱣᱟ ᱫᱟᱲᱮ ᱠᱚᱫᱚ ᱚᱱᱟ ᱡᱟᱭᱜᱟ ᱠᱚᱨᱮ ᱵᱮᱵᱚᱦᱟᱨ ᱦᱩᱭ ᱟᱵᱚᱣᱟ᱾ ᱟᱫᱚ ᱢᱟ ᱮᱱᱠᱷᱟᱱ ᱱᱤᱛᱚᱜ ᱫᱚ ᱱᱤᱭᱟᱹ ᱠᱟᱛᱷᱟ ᱠᱚ ᱢᱮᱱ ᱠᱟᱛᱮ ᱜᱮ ᱥᱟᱱᱟᱢ ᱠᱚᱴᱷᱮᱱ, ᱪᱮᱫ ᱤᱧ ᱢᱮᱱᱟ, ᱱᱮᱰᱮ ᱜᱤᱧ ᱢᱩᱪᱟᱹᱫᱮᱜᱼᱟ ᱡᱮ ᱢᱟ ᱠᱟᱹᱢᱤᱭᱟᱵᱚ, ᱠᱟᱹᱢᱤ ᱞᱟᱹᱜᱤᱫ ᱛᱮ ᱥᱟᱱᱟᱢ ᱞᱟᱹᱜᱤᱫ ᱜᱮ, ᱥᱟᱱᱟᱢ ᱦᱚᱲ ᱜᱮ ᱱᱟᱥᱮ ᱱᱟᱥᱮ ᱵᱚ ᱪᱷᱩᱴᱟᱹᱣ ᱟᱠᱟᱱᱟ᱾ ᱟᱫᱚ ᱱᱚᱣᱟ ᱠᱟᱹᱢᱤ ᱨᱮᱫᱚ ᱜᱚᱲᱚ ᱜᱚᱯᱚᱲᱚᱜ ᱟᱵᱚ᱾ ᱟᱯᱮ ᱥᱮ ᱠᱟᱹᱢᱤ ᱨᱮᱭᱟᱜ ᱡᱟᱭᱜᱟ ᱫᱚ ᱟᱹᱛᱩ ᱠᱟᱱᱟ, ᱱᱚᱣᱟ ᱫᱚᱵᱚ ᱵᱟᱲᱟᱭ ᱜᱮᱭᱟ᱾ ᱡᱟᱦᱟᱸᱭ ᱠᱚ ᱟᱹᱛᱩ ᱨᱮᱯᱮ ᱠᱟᱹᱢᱤ ᱠᱟᱱᱟ, ᱜᱚᱲᱚ ᱠᱚᱯᱮ ᱠᱷᱚᱡᱟ, ᱚᱱᱛᱚᱛᱚ ᱠᱷᱚᱡᱚᱜ ᱯᱮ᱾ ᱠᱟᱨᱚᱱ ᱟᱞᱮ ᱡᱟᱦᱟᱸᱭ ᱠᱚᱜᱮ ᱱᱟᱦᱟᱜ ᱢᱮᱱᱟᱜ ᱞᱮᱭᱟ, ᱡᱟᱦᱟᱸᱭ ᱠᱚᱫᱚ ᱦᱚᱭᱛᱳ ᱯᱷᱤᱞᱰ ᱟᱹᱛᱩ ᱩᱛᱟᱹᱨ ᱨᱮ ᱵᱟᱹᱱᱩᱜ ᱞᱮᱭᱟ, ᱩᱱᱠᱩ ᱠᱚᱫᱚ ᱥᱮ ᱟᱹᱛᱩ ᱩᱛᱟᱹᱨ ᱨᱮ ᱵᱟᱝᱞᱮ ᱠᱟᱹᱢᱤ ᱫᱟᱲᱮᱭᱟᱜ ᱠᱟᱱᱟ, ᱩᱱᱠᱩ ᱠᱚᱫᱚ ᱩᱱᱠᱩ ᱞᱮ ᱜᱚᱲᱚ ᱟᱯᱮᱭᱟ᱾ ᱠᱟᱨᱚᱱ ᱟᱹᱰᱤ ᱰᱷᱮᱨ ᱛᱚᱛᱛᱷᱚ ᱡᱟ ᱢᱮᱱᱟᱜᱼᱟ, ᱡᱟᱦᱟᱸ ᱫᱚ ᱢᱤᱰᱤᱭᱟ ᱨᱮ ᱥᱮ ᱤᱱᱴᱟᱨᱱᱮᱴ ᱨᱮ ᱚᱞᱨᱮᱰᱤ ᱢᱮᱱᱟᱜᱼᱟ, ᱚᱱᱟ ᱛᱚᱛᱛᱷᱚ ᱠᱚ ᱟᱛᱮ ᱡᱩᱫᱤ ᱟᱵᱚ ᱵᱚ ᱜᱟᱞᱢᱟᱨᱟᱣᱟ, ᱢᱤᱫᱴᱟᱝ ᱦᱚᱸ ᱵᱤᱱᱟᱥ ᱵᱟᱠᱚ ᱢᱮᱱᱟ, ᱥᱟᱨ ᱛᱟᱵᱚ ᱫᱚ ᱮᱠᱫᱚᱢ ᱞᱟᱴᱠᱟᱣ ᱩᱛᱟᱹᱨᱚᱜᱼᱟ ᱚᱸᱰᱮ᱾ ᱟᱫᱚ ᱢᱟ ᱱᱤᱭᱟᱹ ᱠᱚ ᱢᱮᱱ ᱠᱟᱛᱮ ᱜᱮ ᱤᱧᱟᱹᱜ ᱠᱟᱛᱷᱟᱧ ᱢᱩᱪᱟᱹᱫ ᱠᱮᱜᱼᱟ᱾ ᱥᱟᱱᱟᱢ ᱠᱚᱜᱮ ᱡᱚᱦᱟᱨ᱾